ᱫᱟᱜ ᱮ ᱞᱩᱭᱟ, ᱵᱚᱞᱮ, ᱵᱚᱞᱮ, ᱵᱚᱞᱮ᱾ ᱵᱷᱤᱛᱤᱨ ᱨᱮᱢᱟ ᱛᱟᱝ ᱦᱟᱺᱰᱤ, ᱫᱩᱣᱟᱹᱨ ᱨᱮᱢᱟ ᱵᱚᱰᱚᱡ᱾ ᱮᱢᱠᱷᱟᱱ ᱫᱚ ᱮᱢᱟ ᱞᱮᱯᱮ ᱦᱳ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱯᱮᱭᱟ᱾ ᱠᱚᱪᱟ ᱨᱤᱱᱤᱡ ᱯᱩᱸᱰ ᱥᱟᱺᱰᱤ ᱞᱮ ᱡᱚᱢᱮ ᱛᱟᱯᱮᱭᱟ᱾ ᱦᱟᱴᱟ ᱦᱟᱴᱟ ᱦᱚᱞᱚᱝ ᱦᱚᱞᱮ ᱡᱚᱢ ᱪᱟᱵᱟᱭ ᱛᱟᱯᱮ᱾ ᱠᱚᱪᱟ ᱨᱮᱱᱟᱜ ᱦᱟᱺᱰᱤ ᱦᱚᱞᱮ ᱧᱩ ᱪᱟᱵᱟᱭ ᱛᱟᱯᱮ᱾ ᱨᱩᱯᱟᱹᱢᱩᱱᱤ ᱫᱚ ᱟᱹᱰᱤ ᱡᱩᱜᱽ ᱮᱱᱮᱡ ᱡᱚᱜᱚᱛᱤ᱾ ᱨᱩᱯᱟᱹᱢᱩᱱᱤ ᱫᱚ ᱟᱹᱰᱤ ᱡᱳᱨ ᱜᱮ ᱮᱱᱮᱡ ᱡᱚᱜᱚᱛᱤ᱾ ᱰᱤᱧ ᱰᱩᱵ ᱰᱩᱰᱩᱵᱩᱞ, ᱦᱮᱸᱫᱟᱝ ᱫᱟᱝ ᱰᱩᱵ, ᱫᱟᱝ ᱫᱟᱝ ᱰᱩᱰᱩᱵᱩᱞ, ᱦᱮᱸᱫᱟᱝ ᱰᱩᱵ ᱰᱩᱰᱩᱵᱩᱞ᱾ ᱨᱩᱯᱟᱹᱢᱩᱱᱤ ᱫᱚ ᱠᱚᱦᱰᱟ ᱵᱟᱦᱟ ᱥᱟᱹᱲᱤ ᱠᱤᱨᱤᱧᱟᱭ ᱛᱤᱧ᱾ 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 ᱨᱚᱝᱜᱚ ᱨᱚᱝᱜᱚ ᱠᱷᱟᱹᱡᱟᱹᱲᱤ ᱠᱟᱠᱲ ᱪᱟᱝ ᱯᱤᱴᱷᱟᱹ᱾ ᱟᱹᱰᱤ ᱠᱚᱲᱟᱭᱟ ᱵᱩᱡᱷᱟᱹᱣ ᱮᱱᱟ᱾ ᱮ ᱨᱟᱢᱫᱩ, ᱛᱮᱦᱮᱧ ᱫᱚ ᱪᱮᱫᱟᱜ ᱪᱚ ᱟᱹᱰᱤ ᱞᱟᱸᱜᱟ ᱜᱤᱧ ᱵᱩᱡᱷᱟᱹᱣ ᱠᱮᱫ ᱛᱟᱢᱟ᱾ ᱤᱧ ᱵᱟᱨᱮᱧ ᱢᱟᱱᱟᱧ ᱢᱮᱭᱟ᱾ ᱦᱮᱸ᱾ ᱤᱧ ᱢᱟ ᱜᱚᱴᱟᱧ ᱢᱟᱱᱟᱧ ᱢᱮᱭᱟ ᱡᱮ ᱟᱢ ᱫᱚ ᱡᱟᱹᱥᱛᱤᱢ ᱧᱩ ᱠᱮᱭᱟ ᱢᱮᱱᱛᱮ ᱥᱮ ᱦᱟᱱᱮ ᱟᱨᱚ ᱪᱮᱨᱠᱚ ᱴᱚᱞᱟ ᱵᱟᱹᱠᱤ ᱢᱮᱱᱟᱜ ᱜᱮᱭᱟ᱾ ᱟᱢᱟᱜ ᱱᱤᱛ ᱜᱮ ᱡᱩᱫᱤ ᱱᱚᱝᱠᱟᱢ ᱞᱟᱯᱚᱲ ᱡᱷᱟᱯᱚᱲ ᱮᱱᱟ, ᱚᱦᱚᱨᱮ ᱯᱩᱥᱯᱟ ᱠᱟᱵᱷᱤ ᱡᱷᱩᱠᱮᱜᱟ ᱱᱟᱦᱤᱸ ᱥᱟᱞᱟ ᱛᱚᱵᱤᱱ ᱪᱟᱵᱟ ᱠᱮᱫ ᱛᱟᱞᱟᱝᱟ᱾ ᱮ, ᱱᱚᱛᱮ ᱠᱟᱹᱴᱤᱡ ᱟᱸᱡᱚᱢ ᱞᱮᱢ᱾ ᱮᱭ, ᱛᱮᱦᱮᱧ ᱫᱚ ᱟᱹᱰᱤ ᱵᱩᱞᱵᱩᱞ ᱜᱤᱧ ᱵᱩᱡᱷᱟᱹᱣᱮᱫᱼᱟ᱾ ᱟᱫᱚ ᱚᱱᱟᱛᱤᱧ ᱢᱮᱱᱮᱫᱼᱟ, ᱜᱟᱹᱲᱤ ᱢᱟᱵᱚᱱ ᱟᱥᱮᱱ ᱠᱮᱫ ᱠᱚᱣᱟ, ᱜᱚᱴᱟ ᱴᱚᱞᱟ ᱟᱲᱮ ᱯᱟᱥᱮ ᱦᱚᱸᱵᱚᱱ ᱟᱥᱮᱱ ᱠᱮᱫ ᱠᱚᱣᱟ᱾ ᱭᱟ, ᱚᱱᱟᱛᱤᱧ ᱢᱮᱛᱟ ᱯᱮ ᱠᱟᱱᱟ ᱠᱚᱲᱟ ᱠᱚ, ᱦᱚᱸ᱾ ᱤᱧ ᱫᱚ ᱛᱮᱦᱮᱧ ᱫᱚ ᱵᱟᱠᱷᱟᱱ ᱤᱱᱟᱹᱜ ᱜᱤᱧ ᱟᱥᱮᱱ ᱠᱚᱣᱟ᱾ ᱢᱤᱫ ᱰᱚᱸᱰᱮᱠ ᱫᱚ ᱡᱤᱨᱟᱹᱣ ᱦᱚᱪᱚᱭ ᱯᱮ, ᱩᱱᱤ ᱵᱩᱞᱵᱩᱞ ᱜᱮᱧ ᱵᱩᱡᱷᱟᱹᱣᱮᱭᱟ᱾ ᱚᱦᱚ, ᱵᱩᱞᱵᱩᱞ ᱜᱮ ᱵᱩᱡᱷᱟᱹᱣ ᱜᱮᱭᱟ᱾ ᱤᱧ ᱚᱱᱟᱛᱤᱧ ᱢᱟᱱᱟ ᱞᱮᱫ ᱢᱮᱭᱟ ᱥᱮ, ᱡᱟᱹᱥᱛᱤ ᱟᱞᱚᱢ ᱧᱩᱭᱟ᱾ ᱪᱮᱨᱠᱚ ᱴᱚᱞᱟ, ᱦᱟᱱᱮ ᱵᱮᱛᱱᱚᱴᱤ ᱴᱚᱞᱟ, ᱦᱟᱱᱮ ᱞᱟᱹᱭᱤᱱ ᱴᱚᱞᱟ, ᱜᱚᱴᱟ ᱴᱚᱞᱟ ᱥᱟᱞᱟᱜ ᱵᱟᱹᱠᱤ ᱢᱮᱱᱟᱜᱼᱟ᱾ ᱟᱫᱚ ᱱᱤᱛ ᱨᱮᱜᱮ ᱡᱩᱫᱤ ᱱᱚᱝᱠᱟᱢ ᱞᱟᱯᱚᱲ ᱡᱷᱟᱯᱚᱲᱮᱱᱟ, ᱟᱫᱚ ᱵᱟᱹᱧ ᱢᱮᱛᱟᱢᱟ᱾ ᱮᱭ, ᱮᱭ ᱠᱚᱲᱟ ᱠᱚ, ᱱᱩᱭ ᱢᱟ ᱟᱹᱰᱤ ᱡᱟᱹᱥᱛᱤ ᱧᱩ ᱠᱮᱜᱼᱟᱭᱟ᱾ ᱪᱚᱞᱚ ᱟᱵᱚ ᱦᱟᱱᱟ ᱞᱟᱛᱟᱨ ᱴᱚᱞᱟ ᱥᱮᱱ ᱵᱚᱱ ᱪᱟᱞᱟᱣ ᱞᱮᱱ ᱜᱮ᱾ ᱦᱳᱭ, ᱚᱱᱟᱜᱤᱧ ᱢᱮᱛᱟ ᱯᱮ ᱠᱟᱱᱟ᱾ ᱭᱟ, ᱟᱥᱮᱱ ᱠᱚᱯᱮ ᱫᱩ᱾ ᱮᱨᱟ ᱨᱮᱯᱚ ᱵᱩᱲᱦᱤ ᱚᱲᱟᱜ ᱨᱮ᱾ ᱭᱟ, ᱚᱸᱰᱮ ᱦᱚᱸ ᱦᱟᱺᱰᱤ ᱫᱚ ᱵᱟᱹᱧ ᱧᱩᱭᱮᱫ ᱛᱟᱦᱮᱸᱫ᱾ ᱦᱮᱸ᱾ ᱮ, ᱵᱟᱹᱵᱩ, ᱢᱮᱛᱟᱹᱧ ᱠᱟᱱᱟ, "ᱮ ᱫᱟᱫᱟ, ᱦᱮᱸ᱾ ᱭᱟ, ᱵᱟᱞᱮ ᱫᱤᱞᱮᱫ ᱫᱚ᱾" ᱦᱮᱸ᱾ ᱤᱧ ᱢᱮᱛᱟᱭ ᱠᱟᱱᱟ, "ᱭᱟ, ᱨᱮᱯᱚ ᱵᱩᱲᱦᱤ ᱫᱚ ᱰᱟᱹᱱ ᱠᱚᱫᱚ ᱵᱟᱭ ᱰᱟᱹᱱᱟ᱾ ᱟᱫᱚ? ᱭᱟ, ᱡᱷᱟᱲ ᱦᱚᱪᱚᱭᱮ ᱯᱮ ᱫᱩ᱾ ᱠᱷᱟᱹᱞᱤ ᱩᱱᱤ ᱢᱮᱫ ᱛᱟᱭ ᱚᱠᱟᱨᱮ ᱰᱷᱟᱞᱟ ᱰᱷᱩᱞᱩ, ᱦᱟᱹᱱᱤ ᱧᱮᱞᱛᱮ ᱦᱟᱸᱰᱮ ᱠᱚ ᱵᱚᱛᱚᱨ ᱜᱚᱫᱚᱜ ᱠᱟᱱᱟ ᱜᱟᱛᱮ᱾" ᱚᱦᱚ᱾ ᱡᱚᱛᱚ ᱦᱚᱲ ᱠᱚ ᱫᱩᱞᱟᱜ ᱫᱤᱧᱟ, ᱨᱮᱯᱚ ᱵᱩᱲᱦᱤ ᱛᱮᱞᱤᱧ ᱫᱩᱞ ᱡᱷᱟᱲᱟᱜ ᱞᱤᱧᱟ᱾ ᱦᱮᱸ᱾ ᱭᱟ, ᱚᱱᱟ ᱛᱮᱜᱮ ᱛᱚ ᱩᱱᱤ ᱠᱮᱴᱮᱡ ᱛᱟᱹᱢᱩᱡ ᱜᱤᱧ ᱵᱩᱡᱷᱟᱹᱣ ᱠᱮᱭᱟ᱾ ᱪᱮᱞᱮ? ᱧᱩ ᱧᱩ ᱛᱮ ᱡᱟᱹᱥᱛᱤᱢ ᱧᱩ ᱪᱟᱵᱟ ᱠᱮᱫ ᱛᱟᱵᱚᱱᱟ᱾ ᱟᱨ ᱚᱱᱮ ᱡᱮ ᱡᱟᱹᱥᱛᱤ ᱛᱷᱚᱲᱟ ᱠᱚ ᱨᱟᱹᱱᱩᱣᱟᱜ ᱠᱟᱱᱟ, ᱟᱨ ᱨᱟᱹᱱᱩ ᱚᱠᱛᱚ ᱨᱮ ᱛᱷᱚᱲᱟ ᱚᱱᱟ ᱵᱚᱦᱚᱜ ᱠᱚ ᱢᱮᱥᱟᱜ ᱠᱟᱱᱟ, ᱪᱮᱫ ᱪᱚ ᱟᱹᱪᱩᱨᱚᱜ ᱠᱟᱱ ᱞᱮᱠᱟ᱾ ᱚᱱᱟᱜᱮ ᱢᱟᱱᱟᱧ ᱢᱮ ᱛᱟᱦᱮᱱᱟ, ᱵᱟᱹᱭ ᱵᱟᱹᱭ ᱛᱮ ᱠᱟᱹᱡ ᱠᱟᱹᱡ ᱮᱢ ᱧᱩ ᱞᱮᱠᱷᱟᱱ ᱴᱷᱤᱠ ᱜᱮ ᱨᱩᱛᱤ ᱛᱟᱦᱮᱱᱟ᱾ ᱟᱢᱟᱜ ᱯᱷᱩᱨᱛᱤ ᱜᱮ ᱵᱟᱹᱪᱩᱜ ᱢᱮ ᱛᱟᱵᱚᱱᱟ ᱛᱷᱚᱲᱟ᱾ ᱮ, ᱫᱟᱫᱟ ᱠᱚ, ᱵᱟᱹᱵᱩ ᱠᱚ᱾ ᱦᱮᱸ᱾ ᱮᱭ, ᱫᱩ ᱭᱟ ᱫᱩ᱾ ᱟᱨ ᱴᱚᱞᱟ ᱟᱲᱮ ᱴᱚᱴᱷᱟ ᱯᱟᱲᱟ ᱦᱚᱸ ᱟᱹᱰᱤ ᱜᱟᱱ ᱪᱮᱦᱨᱟ ᱠᱮᱨᱠᱚ ᱟᱹᱛᱩ ᱢᱮᱱᱟᱜ ᱜᱮᱭᱟ᱾ ᱦᱮᱸ᱾ ᱫᱩ ᱟᱯᱮ ᱜᱟᱹᱲᱤ ᱟᱥᱮᱱ ᱠᱚ ᱛᱟᱯᱮ᱾ ᱦᱮᱸ᱾ ᱤᱧ ᱫᱚ ᱛᱮᱦᱮᱧ ᱫᱚ ᱠᱟᱱᱟ ᱚᱲᱟᱜ ᱨᱮᱜᱮ ᱵᱟᱹᱜᱤᱭᱟᱹᱧ ᱯᱮ᱾ ᱦᱮᱸ, ᱴᱷᱤᱠ ᱜᱮᱭᱟ ᱛᱚ? ᱮᱭ, ᱪᱚᱞᱚ, ᱵᱟᱹᱜᱤ ᱦᱚᱴᱚᱭᱟᱵᱚᱱ᱾ ᱦᱮᱸ, ᱵᱚᱞᱮ, ᱮ, ᱵᱚᱞᱮ᱾ ᱮ, ᱥᱮ 500 ᱯᱟᱨᱮᱧ ᱧᱟᱢ ᱠᱮᱜᱼᱟ ᱱᱤᱛᱚᱜ ᱫᱚ᱾ ᱮ, ᱵᱟᱹᱵᱩ, ᱧᱩ ᱧᱩ ᱛᱮ ᱠᱟᱹᱴᱤᱡ ᱧᱩ ᱵᱟᱹᱲᱛᱤ ᱜᱚᱫ ᱠᱟᱜ᱾ ᱟᱫᱚ ᱪᱮᱫ ᱮᱢ ᱟᱹᱲᱤᱥᱚᱜ ᱠᱟᱱᱟ ᱥᱮ ᱪᱮᱫ? ᱮ, ᱵᱟᱹᱵᱩ, ᱭᱟ, ᱢᱟᱨᱟᱝ ᱵᱟᱹᱵᱩ ᱫᱚ ᱚᱠᱟᱭᱮᱱᱟᱭᱟ? ᱢᱟᱨᱟᱝ ᱵᱟᱹᱵᱩ ᱫᱚ ᱩᱱᱤ ᱫᱚ ᱢᱟᱨᱟᱝ ᱟᱭᱳ ᱛᱟᱠᱚ ᱚᱲᱟᱜ ᱥᱮᱫ ᱨᱮ ᱠᱷᱮᱲᱚ ᱡᱚᱝ ᱠᱟᱱᱟᱭ᱾ ᱦᱳᱭ, ᱜᱤᱫᱽᱨᱟᱹ ᱠᱟᱛᱷᱟ ᱠᱚ ᱠᱷᱮᱲᱚ ᱦᱩᱭᱩᱜ ᱠᱟᱱᱟ, ᱟᱫᱚ ᱪᱮᱫ ᱮᱢ ᱢᱮᱱᱟ? ᱠᱷᱮᱲᱚ ᱠᱟᱱᱟᱭ ᱛᱚ᱾ ᱮ, ᱮ ᱵᱟᱹᱵᱩ ᱟᱭᱳ, ᱭᱟ, ᱢᱟᱥᱮ ᱠᱟᱹᱴᱤᱡ ᱥᱩᱨ ᱧᱚᱜ ᱛᱮ ᱦᱮᱡ ᱧᱚᱜ ᱞᱮᱱ ᱢᱮ᱾ ᱪᱮᱫ ᱠᱷᱟᱹᱛᱤᱨ? ᱪᱮᱫᱟᱜ ᱤᱧ ᱪᱟᱞᱟᱜᱼᱟ? ᱛᱚᱜᱚᱡ ᱯᱮᱧ ᱯᱮᱧ ᱦᱮᱡ ᱟᱠᱟᱱ ᱛᱮ ᱠᱷᱟᱹᱞᱤ ᱩᱰᱤ ᱜᱟᱱᱮᱢ ᱩᱭᱦᱟᱹᱨᱮᱫ ᱠᱟᱱᱟ, ᱵᱟᱹᱵᱩ ᱟᱭᱳ, ᱵᱟᱹᱵᱩ ᱟᱭᱳ᱾ ᱛᱮᱦᱮᱧ ᱫᱚ ᱩᱱᱠᱩ ᱜᱟᱹᱲᱤᱭᱟ ᱥᱮᱱ ᱠᱚᱲᱟ ᱦᱚᱸᱠᱚ ᱪᱟᱞᱟᱣ ᱮᱱᱟ᱾ ᱟᱢ ᱢᱟᱨᱟᱝ ᱵᱟᱹᱵᱩ ᱠᱟᱹᱴᱤᱡ ᱵᱟᱦᱨᱮ ᱥᱮᱫ ᱨᱮ ᱢᱮᱱᱟᱭᱟ᱾ ᱫᱮᱞᱟ ᱥᱮ, ᱠᱟᱹᱴᱤᱡ ᱦᱮᱡ ᱧᱚᱜᱚᱜ ᱢᱮ ᱢᱟ᱾ ᱠᱟᱹᱴᱤᱡ ᱩᱱᱠᱩ ᱠᱚᱛᱮ ᱢᱤᱫ ᱫᱷᱟᱣ ᱪᱚᱯᱚᱲᱟᱹᱧ ᱢᱮᱥᱮ᱾ ᱚᱠᱟ ᱞᱮᱠᱟ ᱜᱤᱧ ᱵᱩᱡᱷᱟᱹᱣ ᱪᱟᱵᱟ ᱠᱮᱭᱟ ᱵᱟᱹᱵᱩ ᱟᱭᱳ᱾ ᱪᱮᱫ ᱮᱢ ᱢᱮᱱ ᱠᱮᱜᱼᱟ? ᱱᱚᱣᱟ ᱦᱟᱲᱟᱢ ᱡᱚᱱᱚᱢ ᱨᱤᱧ ᱪᱚᱜ ᱟᱢᱟ? ᱪᱷᱤ! ᱤᱧ ᱫᱚ ᱟᱹᱰᱤ ᱜᱟᱱ ᱞᱟᱡᱟᱣ ᱜᱤᱧ ᱵᱩᱡᱷᱟᱹᱣᱮᱜᱼᱟ᱾ ᱮ ᱵᱟᱹᱵᱩ ᱟᱭᱳ, ᱭᱟ, ᱠᱟᱛᱷᱟ ᱨᱮ ᱯᱟᱨᱟ ᱢᱮᱱᱟᱜᱼᱟ᱾ ᱭᱟ, ᱦᱟᱹᱱᱩᱭ ᱦᱟᱲᱟᱢᱮᱱᱟ ᱢᱮᱱᱛᱮ ᱪᱮᱫ ᱦᱟᱹᱱᱩ ᱫᱚ ᱫᱟᱨᱮ ᱫᱮᱡᱚᱜ ᱵᱟᱹᱜᱤᱭᱟ? ᱦᱮᱸ? ᱮ ᱵᱟᱹᱵᱩ ᱟᱭᱳ, ᱮ, ᱦᱮᱡ ᱞᱮᱱ ᱢᱮᱥᱮ᱾ ᱭᱟ, ᱠᱟᱛᱷᱟ ᱠᱟᱹᱴᱤᱡ ᱟᱸᱡᱚᱢ ᱢᱮ᱾ ᱦᱮᱡ ᱞᱮᱱ ᱢᱮ, ᱦᱮᱡ ᱞᱮᱱ ᱢᱮ ᱢᱟ᱾ ᱚᱦᱚ, ᱵᱟᱹᱵᱩ ᱟᱭᱳ᱾ ᱮ ᱵᱟᱹᱵᱩ ᱟᱭᱳ, ᱦᱮᱡ ᱞᱮᱱ, ᱦᱮᱡ ᱞᱮᱱ᱾ ᱮ ᱵᱟᱹᱵᱩ ᱟᱭᱳ, ᱠᱟᱛᱷᱟ ᱫᱚ ᱪᱮᱫ ᱦᱚᱸ ᱵᱟᱝ ᱠᱟᱱᱟ᱾ ᱭᱟ, ᱡᱟᱣ ᱥᱮᱫᱟᱭ, ᱡᱟᱣ ᱥᱮᱫᱟᱭ ᱦᱟᱱᱮ ᱤᱝᱞᱚᱱᱰ ᱵᱟᱡᱟᱨ ᱠᱚᱨᱮ ᱰᱟᱺᱜᱩᱣᱟᱹ ᱡᱚᱦᱚᱜ ᱤᱧ ᱫᱟᱬᱟ ᱞᱮᱜᱼᱟ᱾ ᱛᱤᱱᱟᱹᱜ ᱢᱚᱴᱟ ᱱᱟᱱᱦᱟ ᱠᱩᱲᱤ, ᱛᱤᱱᱟᱹᱜ ᱪᱮᱦᱨᱟ ᱪᱮᱦᱨᱟ ᱠᱩᱲᱤᱧ ᱧᱮᱞ ᱞᱮᱫ ᱠᱚᱣᱟ᱾ ᱛᱮᱦᱮᱧ ᱦᱚᱸ ᱟᱢ ᱦᱚᱸᱭᱟ ᱚᱱᱠᱟ ᱜᱮ ᱥᱤᱱᱟᱹᱢ ᱚᱱᱠᱟ ᱜᱮᱢ ᱧᱮᱞᱚᱜ ᱠᱟᱱ ᱫᱚ᱾ ᱪᱷᱤ, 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 ᱪᱷᱤ᱾ ᱟᱢ ᱫᱚ ᱚᱱᱟ ᱞᱟᱡᱟᱣ ᱠᱚᱫᱚ ᱚᱱᱟ ᱦᱟᱺᱰᱤ ᱥᱟᱞᱟᱜ ᱜᱮᱢ ᱛᱚᱜᱚᱡ ᱪᱟᱵᱟ ᱠᱮᱫ ᱛᱟᱢᱟ᱾ ᱮ ᱵᱟᱹᱵᱩ ᱟᱭᱳ, ᱚᱱᱠᱟ ᱫᱚ ᱟᱞᱚᱢ ᱟᱹᱲᱤᱥᱚᱜᱼᱟ, ᱚᱱᱠᱟ ᱫᱚ ᱟᱞᱚᱢ ᱟᱹᱲᱤᱥᱚᱜᱼᱟ᱾ ᱫᱮᱞᱟ, ᱢᱤᱫ ᱫᱷᱟᱣ ᱠᱟᱹᱴᱤᱡ ᱱᱚᱣᱟ ᱥᱚᱛᱱᱟ ᱨᱮ ᱪᱚᱯ ᱩᱨᱟᱹᱧ ᱢᱮ᱾ ᱢᱟ ᱥᱮ ᱵᱟᱹᱵᱩ ᱟᱭᱳ᱾ ᱥᱟᱹᱨᱤ ᱥᱚᱛᱚ ᱠᱟᱛᱷᱟᱧ ᱞᱟᱹᱭᱟ, ᱤᱧ ᱫᱚ ᱟᱹᱰᱤ ᱜᱟᱱ ᱞᱟᱡᱟᱣ ᱤᱧ ᱵᱩᱡᱷᱟᱹᱣᱮᱜᱼᱟ᱾ ᱳᱦ, ᱵᱟᱹᱵᱩ ᱟᱭᱳ, ᱭᱟ ᱢᱟᱨᱟᱝ ᱵᱟᱹᱵᱩ, ᱮᱱᱛᱮ ᱟᱹᱞᱤᱧ ᱠᱷᱮᱞᱳ ᱥᱮᱱ ᱩᱴᱩ ᱠᱷᱮᱞᱳ ᱪᱟᱞᱟᱣ ᱟᱠᱟᱱᱟ᱾ ᱡᱟᱦᱟᱸ ᱦᱟᱹᱱᱤ ᱟᱢ ᱟᱹᱜᱩ ᱡᱚᱦᱚᱜ ᱢᱤᱫ ᱫᱷᱟᱣ ᱪᱚᱜ ᱟᱹᱫᱤᱧ ᱛᱟᱦᱮᱸᱫ᱾ ᱢᱟᱥᱮ ᱢᱤᱫ ᱫᱷᱟᱣ ᱜᱟᱱ ᱪᱚᱜ ᱩᱨᱟᱹᱧ ᱢᱮ ᱢᱟ᱾ ᱢᱟ, ᱢᱟ, ᱞᱩᱛᱩᱨᱤᱧ ᱫᱮᱠᱷᱟᱣ ᱠᱟᱜᱼᱟ ᱢᱟ᱾ ᱟᱫᱚ ᱪᱮᱫ ᱞᱩᱛᱩᱨᱤᱧ ᱪᱚᱜ ᱟᱢᱟ? ᱮᱭᱟ, ᱞᱩᱛᱩᱨ ᱦᱩᱯᱟᱹ ᱛᱷᱚᱛᱱᱟ ᱨᱮ ᱪᱚᱜ ᱟᱹᱧ ᱢᱮ ᱟᱢ ᱦᱚᱸ᱾ ᱦᱚᱸ, ᱴᱷᱤᱠ ᱜᱮᱭᱟ, ᱛᱚᱵᱮᱧ ᱪᱚᱜ ᱟᱢ ᱠᱟᱱᱟ᱾ ᱦᱤᱡᱞᱤ ᱵᱤᱡᱽᱞᱤ ᱛᱟᱨᱠᱚ, ᱥᱮᱨᱢᱟ ᱪᱮᱛᱟᱱ ᱨᱮ᱾ ᱥᱟᱨᱠᱟᱜᱼᱟ᱾ ᱡᱩᱨᱤ ᱤᱧᱟᱹᱜ ᱠᱚᱲᱟᱢ ᱨᱮ᱾ ᱵᱤᱡᱽᱞᱤ ᱵᱤᱡᱽᱞᱤ ᱛᱟᱨᱠᱚ ᱥᱮᱨᱢᱟ ᱪᱮᱛᱟᱱ ᱨᱤᱢᱤᱞ ᱨᱮ ᱤᱧᱟᱹᱜ ᱢᱚᱱᱮ ᱛᱟᱱᱟᱜᱼᱟ, ᱡᱩᱨᱤ ᱤᱧᱟᱹᱜ ᱠᱚᱲᱟᱢ ᱨᱮ᱾ ᱵᱤᱡᱽᱞᱤ ᱵᱤᱡᱽᱞᱤ ᱛᱟᱨᱠᱚ᱾ ᱵᱤᱡᱽᱞᱤ ᱵᱤᱡᱽᱞᱤ ᱛᱟᱨᱠᱚ ᱥᱮᱨᱢᱟ ᱪᱮᱛᱟᱱ ᱨᱤᱢᱤᱞ ᱨᱮ᱾ ᱵᱩᱡᱷᱟᱹᱣ᱾ ᱢᱚᱱᱮ ᱜᱮ ᱪᱟᱵᱟᱭ ᱵᱩᱡᱷᱟᱹᱣ, ᱠᱟᱛᱷᱟ ᱟᱞᱚᱢ ᱟᱨᱡᱟᱣ᱾ ᱟᱢᱜᱮ ᱡᱳᱨ ᱛᱤᱧ, ᱟᱢᱜᱮ ᱛᱤᱨ ᱛᱤᱧ, ᱠᱟᱛᱷᱟ ᱠᱟᱱᱟ᱾ ᱵᱤᱡᱽᱞᱤ ᱵᱤᱡᱽᱞᱤ ᱛᱟᱨᱠᱚᱜᱼᱟ, ᱥᱮᱨᱢᱟ ᱪᱮᱛᱟᱱ ᱨᱤᱢᱤᱞ ᱨᱮ᱾ ᱵᱤᱡᱽᱞᱤ ᱛᱟᱨᱠᱚᱜᱼᱟ, ᱥᱮᱨᱢᱟ ᱪᱮᱛᱟᱱ ᱨᱤᱢᱤᱞ ᱨᱮ᱾ ᱭᱟ, ᱚᱠᱟᱭᱮᱱᱟ ᱱᱩᱭ ᱦᱚᱲ ᱫᱚ? ᱟᱨᱮ, ᱩᱱ ᱢᱟᱨᱟᱝ ᱩᱴᱟᱹ ᱢᱤᱫᱴᱟᱝ, ᱢᱟᱱᱮ, ᱦᱟᱱᱮ ᱮᱱᱟᱝ ᱠᱷᱚᱱᱤᱧ ᱦᱚᱦᱚᱣᱟᱢ ᱠᱟᱱᱟ, ᱟᱢ ᱦᱚᱦᱚ ᱜᱮ ᱵᱟᱢ ᱟᱸᱡᱚᱢ ᱫᱟᱲᱮᱭᱟᱜ ᱠᱟᱱ ᱛᱤᱧᱟ᱾ ᱭᱟ, ᱦᱚᱦᱚ ᱫᱚ ᱵᱟᱹᱧ ᱟᱸᱡᱚᱢᱮᱜᱼᱟ, ᱟᱸᱡᱚᱢ ᱟᱠᱟᱫᱟᱹᱧ ᱥᱮ᱾ ᱮᱭ, ᱟᱪᱪᱷᱟ, ᱵᱟᱝᱟ, ᱵᱟᱝᱟ᱾ ᱦᱮᱸ, ᱢᱟᱥᱮ ᱞᱟᱹᱭ ᱢᱮ᱾ ᱟᱵᱚᱣᱟᱜ ᱱᱚᱣᱟ ᱰᱨᱟᱢᱟ ᱞᱟᱜᱟᱫ ᱛᱮ ᱦᱮᱸ᱾ ᱟᱨ ᱦᱟᱱᱮ ᱵᱟᱞᱮᱥᱚᱨ ᱵᱟᱡᱟᱨ᱾ ᱦᱮᱸ᱾ ᱚᱸᱰᱮ ᱟᱨᱦᱚᱸ ᱟᱹᱰᱤ ᱜᱟᱱ ᱠᱚᱞᱤᱧ ᱥᱟᱵ ᱟᱠᱟᱫᱼᱟ᱾ ᱭᱟ, ᱠᱚᱞ ᱢᱟᱢ ᱥᱟᱵ ᱟᱠᱟᱫ? ᱮᱱᱮᱡ ᱯᱨᱳᱜᱨᱟᱢ᱾ ᱦᱮᱸ᱾ ᱩᱱᱠᱩ ᱱᱮᱛᱟ ᱢᱚᱱᱛᱨᱤ ᱥᱮ ᱪᱤᱞᱤ ᱠᱚ ᱦᱤᱡᱩᱜᱼᱟ᱾ ᱦᱮᱸ᱾ ᱭᱟ, ᱚᱸᱰᱮ ᱯᱩᱨᱟᱹ ᱟᱹᱰᱤ ᱜᱟᱱ ᱠᱚᱞᱤᱧ ᱥᱟᱵ ᱟᱠᱟᱫ, ᱢᱮᱱᱠᱷᱟᱱ ᱟᱹᱰᱤ ᱢᱟᱨᱟᱝ ᱮᱴᱠᱮᱴᱚᱬᱮ ᱠᱟᱛᱷᱟ᱾ ᱟᱪᱪᱷᱟ, ᱟᱪᱪᱷᱟ, ᱟᱪᱪᱷᱟ᱾ ᱭᱟ, ᱮᱴᱠᱮᱴᱚᱬᱮ ᱫᱚ ᱱᱚᱣᱟ ᱠᱟᱛᱷᱟ᱾ ᱟᱪᱪᱷᱟ, ᱯᱟᱞᱴᱚᱱ ᱫᱟ, ᱦᱚᱸ᱾ ᱢᱟ ᱞᱟᱹᱭ ᱢᱮ᱾ ᱠᱚᱞ ᱢᱟᱢ ᱥᱟᱵ ᱟᱠᱟᱫ᱾ ᱭᱟ, ᱱᱤᱛᱚᱜ ᱱᱚᱜᱼᱚ ᱱᱚᱣᱟ ᱴᱟᱢᱟᱠ ᱠᱚ, ᱛᱩᱢᱫᱟᱜ ᱠᱚ, ᱪᱮᱫ ᱠᱚ ᱪᱤᱠᱟᱹ ᱠᱟᱱᱟ, ᱩᱭᱦᱟᱹᱨ ᱫᱟᱲᱮᱭᱟᱜ ᱠᱟᱱᱟ ᱥᱮ ᱵᱟᱝ? ᱭᱟ, ᱚᱱᱟ ᱜᱮᱛᱚ ᱠᱟᱛᱷᱟ ᱢᱟ᱾ ᱭᱟ, ᱠᱟᱛᱷᱟ ᱫᱚ ᱱᱚᱣᱟ ᱠᱟᱱᱟ᱾ ᱦᱮᱸ᱾ ᱭᱟ, ᱠᱚᱞ ᱢᱟᱧ ᱥᱟᱵ ᱟᱠᱟᱫ, ᱴᱟᱢᱟᱠ ᱵᱷᱩᱜᱟᱹᱜ ᱟᱠᱟᱱᱟ᱾ ᱴᱟᱢᱟᱠ ᱵᱷᱩᱜᱟᱹᱜ ᱟᱠᱟᱱᱟ? ᱦᱳᱭ᱾ ᱭᱟ, ᱡᱩᱫᱤ ᱴᱟᱢᱟᱠ ᱵᱷᱩᱜᱟᱹᱜ ᱟᱠᱟᱱᱟ, ᱢᱮᱱᱠᱷᱟᱱ ᱦᱮᱸ᱾ ᱱᱤᱛᱚᱜ ᱱᱚᱣᱟ ᱮᱸᱜᱟᱛᱮ ᱢᱩᱴᱷᱮ ᱜᱮ ᱦᱟᱨᱛᱟ ᱢᱟ ᱵᱟᱝ ᱧᱟᱢᱚᱜ ᱠᱟᱱ ᱫᱚ᱾ ᱦᱟᱨᱛᱟ ᱵᱟᱝ ᱧᱟᱢᱚᱜ ᱠᱟᱱᱟ᱾ ᱦᱳᱭ ᱭᱟ᱾ ᱦᱟᱨᱛᱟ, ᱦᱟᱨᱛᱟ, ᱦᱟᱨᱛᱟ᱾ ᱦᱟᱨᱛᱟ, ᱦᱟᱱᱟ ᱵᱮᱫᱨᱚᱛᱤ ᱥᱮᱫ ᱨᱮ ᱥᱚᱱᱫᱷᱟᱱ ᱞᱮ ᱛᱟᱦᱮᱸᱫ᱾ ᱦᱮᱸ᱾ ᱚᱸᱰᱮ ᱥᱟᱞᱟ ᱩᱱᱤ ᱵᱟᱝᱟ ᱠᱮ ᱢᱮᱱᱟ, ᱢᱩ ᱵᱤᱠᱤᱵᱤᱱᱤ᱾ ᱦᱟᱯᱮ, ᱦᱟᱯᱮ, ᱤᱧ ᱠᱟᱹᱡ ᱩᱭᱦᱟᱹᱨ ᱠᱮᱫ ᱤᱧ ᱞᱟᱹᱭᱟᱢ ᱠᱟᱹᱱᱟᱹᱧ᱾ ᱦᱟᱨᱛᱟ ᱢᱤᱫᱴᱷᱮᱱ ᱢᱮᱱᱟᱜᱼᱟ᱾ ᱚᱠᱟ ᱨᱮ? ᱟᱹᱰᱤ ᱜᱟᱱ ᱭᱟᱢ ᱨᱟᱹᱥᱠᱟᱹ ᱦᱚᱪᱚ ᱠᱤᱫᱤᱧ ᱫᱚ᱾ ᱭᱟ, ᱴᱟᱢᱟᱠ ᱵᱷᱩᱜᱟᱹᱜ ᱠᱟᱱᱟ, ᱟᱹᱜᱩᱭ ᱢᱮ, ᱟᱹᱜᱩᱭ ᱢᱮ, ᱫᱟᱞᱟᱢ ᱟᱵᱚᱱ᱾ ᱭᱟ, ᱦᱟᱨᱛᱟ ᱢᱮᱱᱟᱜᱼᱟ᱾ ᱦᱚᱸ᱾ ᱚᱱᱟ ᱪᱮᱨᱠᱚ ᱴᱚᱞᱟ ᱨᱮ, ᱚᱱᱟ ᱵᱚᱱᱢᱟᱹᱲᱤ ᱚᱲᱟᱜ ᱨᱮᱠᱚ ᱠᱩᱲᱟᱹᱢ ᱨᱮᱠᱚ ᱟᱠᱟ ᱴᱷᱤᱠ ᱟᱠᱟᱜᱼᱟ᱾ ᱦᱩᱥ! ᱭᱟ, ᱥᱟᱹᱨᱤ ᱜᱮ? ᱦᱮᱸ᱾ ᱮ, ᱭᱟ, ᱵᱚᱱᱢᱟᱹᱲᱤ ᱦᱟᱲᱟᱢᱮ ᱟᱹᱠᱷᱨᱤᱧᱟ ᱥᱮ ᱵᱟᱝᱟ ᱭᱟ, ᱦᱮᱸ? ᱟᱹᱠᱷᱨᱤᱧ ᱢᱟ ᱩᱱᱠᱩ ᱵᱟᱝᱟᱭᱟ ᱠᱚ᱾ ᱵᱟᱝᱟᱭᱟ ᱠᱚ᱾ ᱵᱟᱠᱷᱟᱱ ᱟᱞᱮ ᱢᱤᱫᱴᱮᱱ ᱥᱩᱠᱨᱤ ᱢᱮᱱᱟᱭᱟ᱾ ᱦᱮᱸ᱾ ᱩᱱᱤ ᱜᱚᱡ ᱠᱟᱛᱮ ᱨᱮᱦᱚᱸ ᱛᱷᱚᱲᱟ ᱵᱮᱫᱨᱚᱴᱤ ᱦᱟᱴ ᱨᱮ ᱟᱹᱠᱷᱨᱤᱧ ᱪᱟᱵᱟ ᱠᱟᱛᱮ ᱛᱤᱱᱟᱹᱜ ᱫᱟᱢᱟᱜ ᱠᱟᱱᱟ, ᱦᱟᱨᱛᱟ ᱵᱟᱠᱷᱟᱱ ᱚᱱᱟ ᱯᱩᱭᱥᱟᱹ ᱛᱮᱞᱟᱝ ᱠᱤᱨᱤᱧᱟ᱾ ᱭᱟ, ᱚᱱᱟ ᱢᱟ ᱯᱟᱴᱚ ᱫᱟ ᱴᱷᱤᱠ ᱮ ᱢᱮᱱᱮᱜᱼᱟ᱾ ᱦᱚᱸ᱾ ᱟᱨ ᱟᱠᱚ ᱦᱚᱸ ᱩᱱᱠᱩ ᱪᱮᱫ ᱠᱚᱪᱚ ᱯᱨᱳᱜᱨᱟᱢ ᱠᱚᱠᱚ ᱫᱚᱦᱚ ᱟᱠᱟᱫ ᱛᱚ᱾ ᱮᱭ, ᱛᱮᱬᱩ ᱛᱟᱢᱥᱟ ᱮᱱᱮᱡ ᱞᱟᱜᱟᱫ ᱵᱩᱲᱦᱟᱹ ᱠᱚᱞᱤᱧ ᱥᱟᱵ ᱟᱠᱟᱫᱼᱟ᱾ ᱴᱟᱢᱟᱠ ᱵᱷᱩᱜᱟᱹᱜ ᱟᱠᱟᱱᱟ᱾ ᱦᱮᱸ᱾ ᱢᱮᱱᱠᱷᱟᱱ ᱦᱟᱨᱛᱟ ᱪᱮᱫ ᱞᱮᱠᱟ ᱨᱮ ᱟᱹᱜᱩᱣᱟ ᱚᱱᱟᱢ ᱵᱩᱫᱷᱤ ᱢᱟᱢᱟ᱾ कोई दिक्कत नहीं है। ᱦᱚᱸ᱾ इशारा हम लोग को काफी है। ᱥᱟᱹᱨᱤ? ᱪᱮᱫ ᱞᱮᱠᱟ ᱞᱤᱧ ᱞᱟᱹᱭ ᱟᱢᱟ ᱵᱟᱝ? ᱦᱚᱸ᱾ ᱟᱨᱮ, ᱤᱧ ᱞᱟᱹᱭᱟᱢ ᱠᱟᱱᱟ᱾ ᱦᱚᱸ᱾ ᱡᱟᱥᱴᱞᱤ 5 ᱴᱟᱠᱟ ᱨᱮ ᱡᱩᱫᱤᱢ ᱠᱤᱨᱤᱧᱟᱹᱧᱟ, ᱚᱱᱟ ᱫᱚᱞᱟᱝ ᱜᱷᱟᱯᱟ ᱜᱷᱟᱡ ᱜᱚᱫ ᱠᱟᱜᱼᱟ᱾ ᱭᱟ, ᱥᱟᱹᱨᱤ ᱠᱟᱛᱷᱟᱢ ᱞᱟᱹᱭᱟ ᱥᱮ? ᱦᱮᱸ? ᱭᱟ, ᱵᱮᱥ ᱞᱮᱠᱟᱧ ᱞᱟᱹᱭᱟ᱾ ᱭᱟ, 5 ᱴᱟᱠᱟ ᱨᱮ ᱦᱟᱺᱰᱤ ᱜᱮᱢ ᱠᱤᱨᱤᱧᱮᱫ ᱠᱷᱟᱡ ᱠᱩᱢᱵᱽᱲᱩᱭᱟᱢ ᱛᱚ? ᱚᱱᱟ ᱫᱚ ᱠᱮᱵᱚᱞ ᱨᱟᱛ ᱠᱚ, ᱨᱟᱛ ᱜᱟᱭ ᱛᱚ ᱵᱟᱛ ᱜᱟᱭ᱾ ᱮ ᱵᱟᱵᱟ, ᱵᱟᱵᱟ᱾ ᱨᱟᱛ ᱜᱟᱭ ᱛᱚ ᱵᱟᱛ ᱜᱟᱭ᱾ ᱟᱨ ᱚᱱᱟ ᱫᱚ ᱧᱤᱫᱟᱹ ᱞᱟᱝ ᱜᱷᱟᱢᱟ ᱜᱚᱫ ᱜᱚᱫ ᱠᱟᱜᱼᱟ ᱤᱧ ᱮᱠᱞᱟ ᱛᱮᱜᱮ᱾ ᱭᱟ, ᱴᱷᱤᱠ ᱜᱮᱭᱟ᱾ ᱭᱟ, ᱦᱟᱨᱛᱟ ᱨᱮᱭᱟᱜ ᱠᱚ ᱵᱷᱩᱥᱟᱹ ᱟᱠᱟᱫ ᱥᱮ ᱵᱟᱝ ᱭᱟ? ᱵᱟᱝᱟ, ᱚᱱᱟ ᱦᱟᱨᱛᱟ ᱫᱚᱠᱚ ᱵᱷᱩᱥᱟᱹ ᱟᱠᱟᱫ ᱥᱮ ᱵᱟᱝᱟ? ᱦᱚᱸ᱾ ᱠᱤᱱᱛᱩ ᱫᱚᱢᱮ ᱥᱚᱲᱟ ᱚᱱᱟ ᱠᱟᱰᱟ ᱩᱵ ᱯᱩᱨᱟᱹ ᱫᱚᱢᱮ ᱯᱩᱨᱟᱹ ᱦᱮᱸᱫᱮ ᱜᱮᱭᱟ ᱭᱟ᱾ ᱮ ᱢᱟᱰᱟᱞ ᱵᱟᱹᱵᱩ, ᱦᱟᱦᱟᱲᱟ ᱜᱮᱭᱟ ᱱᱚᱣᱟ ᱫᱷᱟᱹᱨᱛᱤ ᱥᱤᱨᱡᱚᱱ, ᱦᱟᱦᱟᱲᱟ ᱜᱮᱭᱟ ᱱᱚᱣᱟ ᱢᱟᱹᱱᱢᱤ ᱥᱤᱨᱡᱚᱱ᱾ ᱵᱟᱝ ᱫᱚ ᱡᱩᱜᱽ ᱜᱮ ᱵᱚᱫᱚᱞᱚᱜ ᱠᱟᱱ, ᱵᱟᱝ ᱫᱚ ᱢᱟᱹᱱᱢᱤ ᱜᱮᱵᱚᱱ ᱟᱹᱨᱩ ᱯᱷᱮᱨᱟᱣ ᱠᱟᱱ᱾ ᱥᱮᱫᱟᱭ ᱛᱟᱦᱮᱸ ᱠᱟᱱᱟ, ᱥᱚᱛᱚ ᱛᱟᱦᱮᱸ ᱠᱟᱱᱟ᱾ ᱦᱳᱭ, ᱦᱳᱭ, ᱟᱵᱚᱨᱮᱱ ᱵᱚᱸᱜᱟ ᱵᱩᱨᱩ ᱦᱚᱸ ᱥᱚᱛ ᱜᱮᱠᱚ ᱛᱟᱦᱮᱸ ᱠᱟᱱᱟ᱾ ᱥᱮᱫᱟᱭ ᱫᱷᱚᱨᱚᱢ ᱟᱠᱷᱲᱟ ᱨᱮ ᱛᱩᱢᱫᱟᱜ ᱴᱟᱢᱟᱠ ᱟᱛᱮ ᱮᱱᱮᱡ ᱥᱮᱨᱮᱧ ᱦᱩᱭ ᱞᱮᱱᱠᱷᱟᱱ ᱥᱮᱨᱢᱟ ᱡᱟᱹᱲᱤ ᱦᱚᱸ ᱡᱟᱹᱲᱤᱭᱮᱫ ᱛᱟᱦᱮᱸᱫ᱾ ᱢᱮᱱᱠᱷᱟᱱ ᱱᱟᱦᱟᱜ ᱱᱮᱛᱟᱨ ᱰᱟᱺᱜᱩᱣᱟᱹ ᱠᱚᱲᱟ ᱠᱩᱲᱤ ᱢᱟ ᱢᱳᱵᱟᱭᱤᱞ ᱟᱨ ᱰᱤᱡᱮ ᱰᱟᱹᱵᱩᱝ ᱛᱮᱠᱚ ᱵᱟᱞᱚ ᱟᱠᱟᱱᱟ᱾ ᱟᱨ ᱦᱟᱲᱟᱢ ᱵᱩᱰᱷᱤ ᱟᱭᱳ ᱵᱟᱵᱟ ᱠᱚᱢᱟ ᱚᱠᱟ ᱦᱟᱺᱰᱤ ᱵᱷᱟᱹᱴᱤ, ᱚᱠᱟ ᱯᱟᱹᱨᱣᱟᱹ ᱵᱷᱟᱹᱴᱤ ᱨᱮᱠᱚ ᱡᱤᱠᱤ ᱟᱹᱪᱩᱨᱚᱜ ᱠᱟᱱᱟ᱾ ᱚᱱᱟ ᱛᱮᱜᱮ ᱠᱟᱛᱷᱟ ᱨᱮᱠᱚ ᱢᱮᱱᱟ᱾ ᱵᱟᱵᱟ, ᱪᱮᱫ ᱠᱟᱛᱷᱟ ᱨᱮᱠᱚ ᱢᱮᱱᱟ? ᱵᱟᱵᱟ, ᱪᱮᱫ ᱠᱟᱛᱷᱟ ᱨᱮᱠᱚ ᱢᱮᱱᱟ? ᱡᱟᱦᱟᱱᱟᱜ ᱮᱢ ᱞᱟᱹᱭᱟ, ᱦᱚᱯᱚᱱ ᱵᱟ, ᱟᱢ ᱫᱚ ᱥᱚᱡᱷᱮ ᱥᱚᱡᱷᱮ ᱞᱟᱹᱭ ᱢᱮ᱾ ᱦᱮᱸ? ᱟᱞᱮ ᱱᱚᱰᱮᱢ ᱢᱩᱨᱜᱟᱹ ᱞᱮᱫ ᱞᱮᱭᱟ ᱥᱮ ᱯᱷᱩᱨᱜᱟᱹ ᱞᱮᱫ ᱞᱮᱭᱟ ᱞᱟᱜᱟᱫ ᱦᱟᱱᱟ ᱱᱟᱣᱟ ᱠᱟᱛᱷᱟᱢ ᱞᱟᱹᱭᱮᱜᱼᱟ? ᱪᱮᱫ ᱠᱟᱛᱷᱟ ᱨᱚᱲ ᱞᱟᱜᱟᱫ ᱢᱮᱱᱟᱜᱼᱟ, ᱥᱚᱡᱷᱮ ᱥᱚᱡᱷᱮ ᱨᱚᱲ ᱢᱮ, ᱢᱮᱛᱟᱢ ᱠᱟᱱᱟ᱾ ᱦᱚᱸ ᱯᱚᱞᱴᱚᱱ ᱵᱟᱹᱵᱩ, ᱠᱷᱟᱹᱞᱤ ᱟᱯᱮ ᱥᱩᱢᱩᱝ ᱫᱚ ᱵᱟᱹᱧ ᱢᱮᱱᱮᱜᱼᱟ, ᱠᱷᱟᱹᱞᱤ ᱟᱯᱮ ᱥᱩᱢᱩᱝ ᱫᱚ ᱵᱟᱝᱟ, ᱱᱚᱣᱟ ᱥᱟᱶᱛᱟ ᱨᱮᱱ ᱥᱟᱱᱟᱢ ᱦᱚᱲ ᱠᱚᱧ ᱪᱤᱨᱜᱟᱹᱞ ᱟᱠᱚ ᱠᱟᱱᱟ᱾ ᱚᱠᱛᱚ ᱢᱮᱱᱟᱜ ᱨᱮᱜᱮ ᱪᱤᱨᱜᱟᱹᱞᱚᱜ ᱯᱮ, ᱟᱨ ᱵᱟᱝᱠᱷᱟᱱ ᱛᱟᱭᱚᱢ ᱵᱤᱫᱟᱹᱞ ᱟᱢ ᱟᱢ ᱛᱮᱜᱮᱢ ᱯᱚᱥᱛᱟᱣᱟ᱾ ᱵᱟᱵᱟ, ᱪᱮᱫ ᱞᱮ ᱯᱚᱥᱛᱟᱣᱟ, ᱪᱮᱫ ᱞᱮ ᱯᱚᱥᱛᱟᱣᱟ? ᱭᱟ, ᱟᱞᱮ ᱢᱟ ᱴᱟᱢᱟᱠ ᱛᱩᱢᱫᱟᱜ ᱢᱮᱱᱟᱜ ᱛᱟᱞᱮᱭᱟ, ᱯᱨᱳᱜᱨᱟᱢ ᱞᱮ ᱥᱮᱱᱚᱜ ᱠᱟᱱᱟ᱾ ᱭᱟ, ᱫᱤᱠᱩ ᱯᱩᱥᱤ 30-40 ᱦᱟᱡᱟᱨ ᱴᱟᱠᱟ ᱯᱩᱭᱥᱟᱹ ᱠᱚ ᱮᱢᱚᱜ ᱠᱟᱱᱟ, ᱜᱟᱢᱪᱷᱟ ᱤᱫᱤ ᱠᱟᱛᱮ ᱞᱮ ᱥᱮᱱᱚᱜ ᱠᱟᱱᱟ᱾ ᱟᱪᱪᱷᱟ ᱵᱟᱵᱟ, ᱪᱮᱫ ᱞᱮ ᱯᱚᱥᱛᱟᱣᱟ? ᱪᱮᱫ ᱞᱮ ᱯᱚᱥᱛᱟᱣᱟ ᱪᱮᱫ? ᱟᱨᱮ ᱵᱟᱹᱵᱩ, ᱚᱱᱮ ᱛᱚ, ᱚᱱᱮ ᱠᱤᱪᱷᱩ ᱜᱟᱱ ᱴᱟᱠᱟ ᱯᱩᱭᱥᱟᱹ ᱠᱷᱟᱹᱛᱤᱨ ᱜᱮ ᱚᱲᱟᱜ ᱨᱮᱱ ᱞᱚᱠᱠᱷᱤ ᱟᱭᱳ ᱥᱚᱢᱟᱱ ᱵᱟᱹᱦᱩ ᱠᱤᱢᱤᱱ ᱠᱚ ᱜᱚᱴᱟ ᱮᱱᱮᱡ ᱥᱮᱨᱮᱧ ᱟᱥᱮᱱ ᱟᱹᱪᱩᱨᱮᱫ ᱠᱚᱣᱟ᱾ ᱱᱚᱣᱟ ᱫᱚ ᱢᱚᱴᱷᱮ ᱢᱚᱴᱷᱮ ᱵᱟᱝ ᱥᱚᱵᱷᱟᱜ ᱠᱟᱱᱟ ᱵᱟᱹᱵᱩ, ᱱᱚᱣᱟ ᱫᱚ ᱢᱚᱴᱷᱮ ᱢᱚᱴᱷᱮ ᱵᱟᱝ ᱥᱚᱵᱷᱟᱜ ᱠᱟᱱᱟ᱾ ᱟᱸᱡᱚᱢ ᱢᱮ ᱦᱚᱯᱚᱱ ᱵᱟ, ᱵᱟᱵᱟ, ᱪᱮᱫ ᱵᱟᱝ ᱥᱚᱵᱷᱟᱜ ᱠᱟᱱᱟ? ᱮ ᱵᱩᱲᱦᱟᱹ, ᱦᱚᱸ᱾ ᱪᱮᱫ ᱵᱟᱝ ᱜᱟᱱᱚᱜ ᱠᱟᱱ ᱛᱟᱭᱟ? ᱪᱮᱫ ᱵᱟᱝ ᱜᱟᱱᱚᱜ ᱠᱟᱱ ᱛᱟᱭᱟ? ᱪᱮᱫ ᱵᱟᱝ ᱜᱟᱱᱚᱜ ᱠᱟᱱ ᱛᱟᱢᱟ? ᱦᱳᱭ, ᱪᱮᱫ ᱵᱟᱝ ᱜᱟᱱᱚᱜ ᱠᱟᱱ ᱛᱟᱢᱟ? ᱭᱟ, ᱟᱞᱮ ᱫᱚ ᱦᱩᱭᱩᱜ ᱠᱟᱱᱟᱞᱮ ᱛᱟᱢᱥᱟ ᱯᱟᱹᱴᱤ, ᱛᱟᱢᱥᱟ᱾ ᱵᱩᱡᱷᱟᱹᱣ ᱠᱮᱫᱟ? ᱭᱟ, ᱱᱮᱛᱟ ᱢᱚᱱᱛᱨᱤ ᱠᱚ ᱦᱤᱡᱩᱜᱼᱟ, ᱵᱟᱡᱟᱨ ᱦᱟᱡᱟᱨ, ᱟᱞᱮ ᱠᱚ ᱠᱚᱱᱴᱟᱠᱴ ᱞᱮᱭᱟ ᱠᱚ᱾ 30-40 ᱦᱟᱡᱟᱨ ᱴᱟᱠᱟ ᱯᱩᱭᱥᱟᱹ ᱠᱚ ᱮᱢᱟ ᱞᱮᱭᱟ᱾ ᱟᱵᱚ ᱱᱩᱠᱩ ᱥᱟᱱᱛᱟᱲ ᱠᱚ ᱮᱢᱟᱢᱟ ᱥᱮᱭᱟ? ᱭᱟ, ᱱᱩᱠᱩ ᱥᱟᱱᱛᱟᱲ ᱛᱟᱢᱥᱟ ᱮᱱᱮᱡ ᱮᱢ ᱪᱟᱞᱟᱜᱼᱟ, 2000 ᱠᱚ ᱮᱢᱟᱢᱟ ᱥᱮᱭᱟ? ᱭᱟ, ᱥᱟᱱᱛᱟᱲ ᱠᱚᱢᱤᱴᱤ 2000 ᱯᱩᱭᱥᱟᱹ ᱠᱚ ᱮᱢᱟᱢᱟ? ᱦᱮᱸ? ᱟᱢ ᱟᱞᱮᱢ ᱢᱟᱱᱟᱭᱮᱫ ᱞᱮᱭᱟ᱾ ᱭᱟ, ᱟᱢ ᱟᱞᱮᱢ ᱢᱟᱱᱟᱭᱮᱫ ᱞᱮᱭᱟ, ᱯᱩᱭᱥᱟᱹᱢ ᱮᱢᱟ ᱞᱮᱭᱟ ᱵᱟᱭ? ᱟᱨᱮ, ᱮ ᱵᱟᱹᱵᱩ᱾ ᱟᱢ ᱯᱩᱭᱥᱟᱹᱢ ᱮᱢᱟ ᱞᱮᱭᱟ? ᱵᱟᱵᱟ, ᱟᱢ ᱯᱩᱭᱥᱟᱹᱢ ᱮᱢᱟ ᱞᱮᱭᱟ? ᱦᱳᱭ, ᱟᱢ ᱯᱩᱭᱥᱟᱹᱢ ᱮᱢ ᱫᱟᱲᱮᱭᱟᱞᱮ᱾ ᱦᱳᱭ, ᱛᱚᱵᱮ ᱛᱚ᱾ ᱮ ᱵᱟᱹᱵᱩ᱾ ᱵᱟᱵᱟ, ᱛᱚᱵᱮ ᱟᱢ ᱮᱢᱟ ᱞᱮᱢ ᱥᱮ᱾ ᱤᱧᱟᱹᱜ ᱠᱟᱛᱷᱟ ᱜᱮ ᱟᱸᱡᱚᱢ᱾ ᱛᱚᱵᱮ ᱟᱢ ᱮᱢᱟ ᱞᱮᱢ᱾ ᱟᱞᱮ ᱡᱩᱫᱤ ᱛᱟᱢᱥᱟ ᱮᱱᱮᱡ ᱮᱢ ᱵᱟᱨᱚᱱᱮᱫ ᱞᱮᱭᱟ ᱢᱮᱱᱠᱷᱟᱱ ᱫᱚ, 30-40 ᱦᱟᱡᱟᱨ ᱴᱟᱠᱟ ᱞᱮ ᱧᱟᱢᱟ᱾ ᱮ ᱵᱟᱹᱵᱩ᱾ ᱟᱪᱪᱷᱟ, ᱟᱢ ᱯᱩᱭᱥᱟᱹ ᱮᱢᱟ ᱞᱮᱢ ᱥᱮ᱾ ᱚᱱᱟ ᱦᱟᱡᱟᱨ ᱦᱟᱡᱟᱨ ᱠᱚ ᱮᱢᱚᱜ ᱠᱟᱱᱟ᱾ ᱱᱚᱛᱮ ᱟᱸᱡᱚᱢ ᱢᱮ ᱵᱮᱴᱟ᱾ ᱦᱮᱸ, ᱞᱟᱹᱭ ᱢᱮ᱾ ᱮᱭ! ᱮᱱᱮᱡ ᱥᱮᱨᱮᱧ ᱫᱚ ᱵᱟᱹᱲᱤᱡ ᱫᱚ ᱵᱟᱝ ᱠᱟᱱᱟ ᱵᱮᱴᱟ᱾ ᱦᱤᱡᱩᱜ ᱢᱮ᱾ ᱦᱮᱸ᱾ ᱱᱚᱝᱠᱟᱱ ᱦᱚᱲ ᱥᱟᱞᱟᱜ ᱵᱚᱠᱚᱨ ᱵᱚᱠᱚᱨ ᱞᱟᱜᱟᱫ ᱫᱚ ᱴᱟᱭᱤᱢ ᱣᱮᱥᱴ ᱵᱟᱞᱟᱝ ᱛᱟᱦᱮᱱᱟ᱾ ᱮ ᱵᱟᱹᱵᱩ, ᱮ ᱵᱟᱹᱵᱩ, ᱤᱧᱟᱹᱜ ᱠᱟᱛᱷᱟ ᱟᱸᱡᱚᱢ᱾ ᱦᱤᱡᱩᱜ ᱢᱮ᱾ ᱟᱢ ᱪᱟᱞᱟᱜ᱾ ᱮ ᱵᱟᱹᱵᱩ᱾ ᱱᱚᱝᱠᱟᱱ ᱦᱚᱲ ᱥᱟᱞᱟᱜ ᱨᱚᱯᱚᱲ ᱫᱚ ᱢᱚᱪᱟ ᱵᱚᱱᱫ ᱠᱚᱨᱚ᱾ ᱮ ᱵᱟᱹᱵᱩ, ᱤᱧᱟᱹᱜ ᱠᱟᱛᱷᱟ ᱜᱮ ᱟᱸᱡᱚᱢ ᱵᱟᱹᱵᱩ, ᱤᱧᱟᱹᱜ ᱠᱟᱛᱷᱟ ᱜᱮ ᱟᱸᱡᱚᱢ ᱵᱤᱱ᱾ ᱟᱨᱮ ᱮ ᱵᱟᱹᱵᱩ᱾ ᱦᱮ ᱢᱟᱨᱟᱝ ᱵᱩᱨᱩ ᱥᱤᱨᱡᱚᱱ ᱴᱷᱟᱹᱠᱩᱨ, ᱱᱚᱣᱟ ᱥᱤᱠᱠᱷᱤᱛ ᱥᱟᱶᱛᱟ ᱨᱮ ᱡᱟᱦᱟᱸᱭ ᱜᱮ ᱡᱟᱦᱟᱱᱟᱜ ᱠᱟᱛᱷᱟᱢ ᱢᱮᱛᱟᱭᱟ, ᱚᱱᱟ ᱫᱚ ᱵᱟᱹᱲᱤᱡ ᱜᱮᱠᱚ ᱵᱩᱡᱷᱟᱹᱣᱟ᱾ ᱦᱟᱯᱮᱢ ᱵᱩᱡᱷᱟᱹᱣᱟ ᱵᱟᱹᱵᱩ, ᱛᱟᱭᱚᱢ ᱛᱮᱢ ᱵᱩᱡᱷᱟᱹᱣᱟ᱾ ᱛᱤᱠᱤᱱ ᱚᱠᱛᱚ ᱡᱚᱠᱷᱚᱱ ᱛᱟᱨᱟᱥ ᱦᱤᱡᱩᱜᱼᱟ, ᱩᱱ ᱡᱚᱠᱷᱟ ᱫᱚ ᱱᱤᱦᱟᱹᱛ ᱤᱧ ᱠᱚᱥᱛᱟᱣᱟ ᱵᱮᱴᱟ, ᱱᱤᱦᱟᱹᱛ ᱤᱧ ᱠᱚᱥᱛᱟᱣᱟ᱾ ᱟᱨᱮ ᱪᱮᱫᱟᱜ? ᱪᱮᱫ ᱠᱷᱟᱹᱛᱤᱨ? ᱵᱟᱝ ᱫᱚ ᱱᱚᱣᱟ ᱥᱟᱶᱛᱟ ᱠᱷᱟᱹᱛᱤᱨ, ᱵᱟᱝ ᱫᱚ ᱟᱢ ᱠᱷᱟᱹᱛᱤᱨ, ᱵᱟᱝ ᱫᱚ ᱱᱚᱣᱟ ᱫᱤᱥᱚᱢ ᱠᱷᱟᱹᱛᱤᱨ᱾ ᱟᱨᱮ ᱪᱮᱫᱟᱜ, ᱪᱮᱫ ᱠᱷᱟᱹᱛᱤᱨ ᱢᱟᱹᱱᱢᱤ ᱟᱢ ᱫᱚᱢ ᱥᱟᱡᱟᱣ ᱠᱟᱱᱟ ᱟᱥᱮᱱ ᱜᱟᱹᱦᱤᱨ? ᱵᱟᱝ ᱫᱚ ᱡᱟᱹᱛᱤ ᱞᱟᱹᱜᱤᱫ, ᱵᱟᱝ ᱫᱚ ᱥᱟᱶᱛᱟ ᱞᱟᱹᱜᱤᱫ, ᱵᱟᱝ ᱫᱚ ᱫᱤᱥᱚᱢ ᱞᱟᱹᱜᱤᱫ, ᱵᱟᱝ ᱫᱚ ᱢᱟᱹᱱᱢᱤ ᱞᱟᱹᱜᱤᱫ᱾ ᱵᱟᱝ ᱫᱚ ᱡᱟᱹᱛᱤ ᱞᱟᱹᱜᱤᱫ, ᱵᱟᱝ ᱫᱚ ᱥᱟᱶᱛᱟ ᱞᱟᱹᱜᱤᱫ, ᱞᱟᱹᱜᱤᱫ, ᱵᱟᱝ ᱫᱚ ᱫᱤᱥᱚᱢ ᱞᱟᱹᱜᱤᱫ, ᱵᱟᱝ ᱫᱚ ᱢᱟᱹᱱᱢᱤ ᱞᱟᱹᱜᱤᱫ᱾ ᱪᱮᱫᱟᱜ ᱡᱮ ᱤᱠᱷᱟᱹᱛᱮ ᱚᱱᱚᱢ ᱰᱚᱵᱚᱞ ᱥᱟᱠᱟ, ᱪᱮᱫᱟᱜ ᱡᱮ ᱤᱠᱷᱟᱹᱛᱮ ᱚᱱᱚᱢ ᱰᱚᱵᱚᱞ ᱢᱟᱹᱱᱢᱤ ᱥᱟᱡᱟᱣᱮᱱᱟᱭ ᱯᱟᱪᱮᱱ ᱜᱟᱹᱲᱤ᱾ ᱟᱥᱮᱱ ᱜᱟᱹᱲᱤ, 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 ᱟᱥᱮᱱ ᱜᱟᱹᱲᱤ᱾ ᱚ ᱦᱚ, ᱩᱱᱠᱩ ᱠᱚᱲᱟ ᱟᱹᱰᱤ ᱜᱟᱱ ᱠᱚ ᱦᱟᱞᱟᱠ ᱪᱟᱵᱟ ᱠᱮᱫᱮᱭᱟ᱾ ᱛᱤᱱᱟᱹᱜ ᱞᱚᱜᱚᱱ ᱟᱯᱱᱟᱨ ᱪᱮᱫ ᱦᱚᱸ ᱵᱟᱝ ᱜᱟᱱᱚᱜᱼᱟ᱾ ᱛᱤᱱᱟᱹᱜ ᱥᱟᱹᱨᱤ ᱠᱟᱛᱷᱟ, ᱛᱤᱱᱟᱹᱜ ᱮᱢ ᱞᱚᱜᱚᱱᱚᱜᱼᱟ᱾ ହଁ, ହଁ। ଆରେ, ବାରିପଦା ବେଳେ ଯିବା, ଗାଡ଼ି ହେଲାଣି। ଆରେ ହଁ ବାବୁ, ହଁ ଯେ, ଆମେ ତ ବାହାରିଛି ଯେ। ଆରେ, ଗାଡ଼ି ଲାଗି ସବୁ ରେଡି କର, ତମେ ଶୀଘ୍ର ବାହାର, ଚାଲ। ହଁ, ହଁ, ଆପଣ ଯା, ଆଉ ଆମେ ଯାଉଛି। ହଁ, ଠିକ୍ ଅଛି, ତମେ ଶୀଘ୍ର ଆସ, ହେଲା? ହଁ, ହଁ, ହଁ। ᱱᱚᱛᱮ ᱴᱩᱠᱩᱭ ᱞᱚᱜᱚᱱ ᱪᱟᱵᱟ ᱠᱤᱫᱤᱧᱟ᱾ ᱚᱲᱟᱜ ᱪᱷᱟᱴᱠᱟ ᱨᱮ ᱜᱟᱹᱰᱤ ᱛᱤᱸᱜᱩ ᱦᱩᱭ ᱠᱮᱜᱼᱟ᱾ ᱢᱮᱱᱠᱷᱟᱱ ᱮᱸᱜᱟᱛ ᱟᱞᱮ ᱴᱚᱞᱟ ᱠᱩᱲᱤ ᱠᱚᱲᱟ ᱢᱩᱴᱷᱟᱹ ᱵᱟᱝ ᱠᱚ ᱨᱚᱜᱚᱲᱟ᱾ ᱟᱯᱱᱟᱨ ᱠᱚᱞᱮᱢ ᱥᱟᱵ ᱠᱟᱜ, ᱟᱯᱱᱟᱨ ᱜᱮ ᱨᱚᱦᱮᱫ ᱟᱢᱟ ᱡᱚᱢᱟ᱾ ᱦᱟᱹᱴ! ᱮ, ᱵᱟᱹᱵᱩ ᱟᱭᱳ! ᱵᱟᱹᱵᱩ ᱟᱭᱳ! ᱭᱟ ᱢᱟᱥᱮᱢ ᱚᱠᱟᱭᱮᱱᱟ ᱮᱸᱜᱟᱛᱮ? ᱭᱟ ᱜᱟᱹᱰᱤ ᱯᱟᱨᱟ ᱪᱷᱟᱴᱠᱟ ᱫᱩᱣᱟᱹᱨ ᱨᱮ ᱛᱤᱸᱜᱩᱭᱮᱱᱟ᱾ ᱫᱮᱠᱷᱞᱟ ᱞᱮᱠᱟ ᱟᱢ ᱫᱚ ᱱᱤᱛ ᱦᱚᱸ ᱵᱟᱢ ᱥᱚᱡᱽ ᱟᱠᱟᱱᱟ᱾ ᱟᱨ ᱩᱱᱠᱩ ᱡᱷᱟᱱᱚ ᱯᱟᱱᱚ ᱨᱟᱱᱚ ᱟᱨ ᱩᱱᱤ ᱰᱟᱹᱝᱠᱤ ᱵᱩᱲᱦᱤ᱾ ᱭᱟ, ᱜᱟᱹᱰᱤ ᱯᱟᱨᱟ ᱪᱷᱟᱴᱠᱟ ᱫᱩᱣᱟᱹᱨ ᱨᱮ ᱛᱤᱸᱜᱩᱭᱮᱱᱟ᱾ ᱢᱟᱥᱮ, ᱟᱢ ᱫᱚ ᱱᱤᱛ ᱦᱚᱸ ᱵᱟᱢ ᱥᱚᱡᱽ ᱟᱠᱟᱱ ᱛᱟᱦᱮᱸ ᱪᱮᱫᱟᱜ? ᱮ ᱜᱚ, ᱤᱧ ᱪᱮᱫ ᱤᱧ ᱢᱮᱱᱮᱜᱼᱟ ᱢᱟᱥᱮ? ᱵᱟᱠᱷᱟᱱ ᱫᱚ ᱛᱮᱦᱮᱧ ᱫᱚ ᱤᱧ ᱫᱚ ᱵᱟᱝ ᱟᱹᱠᱷᱨᱤᱧᱟ᱾ ᱪᱮᱫᱟᱜ ᱢᱟᱥᱮ? ᱵᱟᱹᱵᱩ ᱟᱹᱰᱤ ᱡᱳᱨᱮ ᱨᱩᱣᱟᱹᱜ ᱠᱟᱱᱟ᱾ ᱵᱟᱵᱟ, ᱪᱮᱫ ᱮᱢ ᱞᱟᱹᱭ ᱠᱮᱜᱼᱟ? ᱵᱟᱹᱵᱩᱭ ᱨᱩᱣᱟᱹᱜ ᱠᱟᱱᱟ᱾ ᱦᱮᱸᱫᱟ ᱜᱚ, ᱢᱟᱦᱫᱮᱨ ᱦᱤᱞᱳᱜ ᱜᱮ ᱪᱟᱞᱟᱣ ᱠᱟᱛᱮ ᱤᱧ ᱵᱮᱛᱱᱚᱴᱤ ᱠᱷᱚᱱ ᱨᱟᱱᱤᱧ ᱟᱹᱜᱩᱣᱟᱫ ᱫᱮ ᱛᱟᱦᱮᱸᱫ᱾ ᱪᱮᱫ ᱚᱱᱟ ᱨᱟᱱ ᱠᱚᱫᱚ ᱵᱟᱭ ᱡᱚᱢ ᱟᱠᱟᱫ? ᱚᱦᱚ, ᱤᱧᱟᱹᱜ ᱚᱱᱟ ᱨᱟᱱ ᱯᱨᱟᱭ ᱡᱚᱢ ᱪᱟᱵᱟ ᱠᱮᱫ ᱨᱮᱦᱚᱸ ᱨᱩᱣᱟᱹ ᱜᱮ ᱵᱟᱭ ᱪᱟᱵᱟᱜ ᱠᱟᱱ ᱛᱟᱭᱟ᱾ ᱟᱢ ᱫᱚ ᱪᱮᱫ ᱞᱮᱠᱟᱱ ᱦᱚᱲ ᱠᱟᱱᱟᱢ ᱢᱟᱥᱮ? ᱚᱦᱚ, ᱭᱟ ᱱᱚᱣᱟ ᱠᱟᱛᱷᱟ? ᱭᱟ, ᱱᱚᱣᱟ ᱫᱚ ᱯᱟᱨᱟ ᱱᱮᱛᱟᱨᱟᱜ ᱨᱩᱣᱟᱹ ᱠᱟᱹᱴᱤᱡ ᱛᱷᱚᱱᱰᱟ ᱨᱩᱣᱟᱹ ᱠᱚ ᱠᱟᱹᱴᱤᱡ ᱧᱟᱢ ᱟᱠᱟᱫᱮᱭᱟ ᱜᱤᱫᱽᱨᱟᱹ ᱦᱚᱲ᱾ ᱭᱟ, ᱨᱟᱱᱮ ᱡᱚᱢ ᱜᱚᱫ ᱠᱮᱜᱼᱟ᱾ ᱪᱮᱫ ᱟᱫᱚ ᱨᱟᱱ ᱡᱚᱢ ᱥᱚᱸᱜᱮ ᱛᱮ ᱟᱫᱚ ᱪᱟᱵᱟᱜ ᱛᱟᱭᱟ ᱥᱮ ᱪᱮᱫ ᱞᱮᱠᱟ? ᱦᱮᱸ? ᱭᱟ, ᱨᱟᱱᱮ ᱡᱚᱢ ᱟᱠᱟᱜᱼᱟ, ᱪᱟᱵᱟᱜ ᱜᱮ ᱛᱟᱭᱟ ᱱᱟᱦᱟᱜ ᱟᱫᱚ᱾ ᱵᱟᱝᱟ, ᱵᱟᱝᱟ, ᱵᱟᱹᱵᱩ, ᱵᱟᱝ᱾ ᱡᱟᱦᱟᱱᱟᱜ ᱜᱮᱢ ᱢᱮᱱ ᱠᱮᱫ, ᱤᱧ ᱫᱚ ᱵᱟᱝᱟ ᱛᱤᱧᱟ᱾ ᱮ ᱵᱟᱹᱵᱩ ᱟᱭᱳ᱾ ᱮᱭᱟ, ᱟᱢ ᱫᱚ ᱪᱮᱫ ᱞᱮᱠᱟᱱ ᱠᱟᱛᱷᱟᱢ ᱞᱟᱹᱭᱮᱜᱼᱟ? ᱟᱪᱪᱷᱟ, ᱵᱟᱹᱨᱯᱟᱫᱟ ᱵᱟᱡᱟᱨ ᱨᱮ ᱤᱧ ᱠᱚᱞᱤᱧ ᱥᱟᱵ ᱟᱠᱟᱜᱼᱟ᱾ ᱡᱩᱫᱤ ᱟᱞᱟᱝ ᱵᱩᱲᱦᱤ ᱵᱩᱲᱦᱤ ᱵᱟᱞᱟᱝ ᱪᱟᱞᱟᱜᱼᱟ, ᱢᱮᱱᱠᱷᱟᱱ ᱱᱩᱠᱩ ᱟᱹᱛᱩ ᱠᱚᱲᱟ ᱠᱩᱲᱤ ᱵᱟᱠᱚ ᱥᱮᱱᱚᱜᱼᱟ᱾ ᱟᱨ ᱢᱟᱥᱮ, ᱱᱚᱣᱟ ᱠᱚᱫᱚ ᱪᱮᱫ ᱠᱟᱛᱷᱟ? ᱚᱦᱚ, ᱟᱢ ᱫᱚ ᱪᱮᱫ ᱞᱮᱠᱟᱨᱮ ᱵᱟᱢ ᱵᱩᱡᱷᱟᱹᱣᱮᱜᱼᱟ ᱢᱟᱥᱮ? ᱨᱩᱣᱟᱹ ᱜᱤᱫᱽᱨᱟᱹ ᱚᱠᱟᱨᱤᱧ ᱵᱟᱹᱜᱤ ᱦᱚᱴᱚ ᱠᱟᱫᱟᱭ ᱛᱤᱧ ᱪᱟᱞᱟᱜᱼᱟ? ᱮ ᱵᱟᱹᱵᱩ ᱟᱭᱳ, ᱮᱭᱟ, ᱜᱤᱫᱽᱨᱟᱹᱭ ᱨᱩᱣᱟᱹᱜ ᱠᱟᱱᱟ, ᱱᱤᱛ ᱞᱟᱝ ᱪᱟᱞᱟᱜᱼᱟ, ᱫᱷᱤᱱᱟᱹᱝ ᱞᱟᱝ ᱦᱤᱡᱩᱜᱼᱟ᱾ ᱟᱨ ᱵᱟᱹᱵᱩ ᱫᱚ ᱩᱱᱤ ᱢᱟᱨᱟᱝ ᱟᱭᱳ ᱴᱷᱮᱱ ᱛᱟᱨᱟ ᱞᱟᱝ ᱵᱟᱹᱜᱤ ᱦᱚᱴᱚ ᱟᱭᱟ᱾ ᱪᱮᱫ ᱵᱟᱝ ᱜᱟᱱᱚᱜᱼᱟ? ᱤᱧ ᱫᱚ ᱟᱹᱰᱤ ᱜᱟᱱ ᱨᱩᱣᱟᱹᱧ ᱵᱩᱡᱷᱟᱹᱣᱮᱜᱼᱟ᱾ ᱟᱢ ᱟᱨ ᱟᱭᱳ ᱫᱚ ᱟᱞᱚᱵᱤᱱ ᱵᱟᱹᱜᱤ ᱦᱚᱴᱚ ᱟᱭᱟ᱾ ᱦᱮᱡ! ᱨᱩᱣᱟᱹ ᱜᱚᱫᱚᱜ ᱠᱟᱱᱟᱭ ᱮᱸᱜᱟᱛᱮ᱾ ᱭᱟ, ᱦᱚᱞᱟ ᱜᱮ ᱯᱟᱨᱟ ᱫᱟᱱᱜᱤ ᱵᱩᱲᱦᱤ ᱨᱟᱪᱟᱨᱮ ᱟᱢ ᱱᱩᱴᱩᱢ ᱮᱱᱮᱡ ᱠᱟᱱᱟ ᱭᱟ᱾ ᱭᱟ, ᱯᱟᱨᱟ ᱫᱟᱱᱜᱤ ᱵᱩᱲᱦᱤ ᱨᱟᱪᱟᱨᱮ ᱦᱚᱞᱟ ᱱᱩᱴᱩᱢ ᱮᱱᱮᱡ ᱠᱟᱱ ᱫᱚ᱾ ᱮ ᱵᱟᱯᱚ, ᱟᱢ ᱫᱚ ᱛᱮᱦᱮᱧ ᱢᱟᱨᱟᱝ ᱟᱭᱳ ᱛᱟᱠᱚ ᱵᱟᱲᱜᱮ ᱨᱮ ᱱᱩᱴᱩ ᱠᱚ ᱟᱹᱞᱤ ᱠᱚ ᱠᱟᱹᱴᱤᱡ ᱠᱷᱮᱞ ᱦᱟᱛᱟᱲ ᱢᱮ᱾ ᱟᱨ ᱵᱟᱹᱨᱯᱟᱫᱟ ᱮᱱᱮᱡ ᱠᱷᱚᱱ ᱞᱮ ᱨᱩᱣᱟᱹᱲ ᱞᱮᱱᱠᱷᱟᱱ ᱟᱢ ᱞᱟᱜᱟᱫ ᱱᱩᱱᱟᱹᱜ ᱰᱷᱮᱨ ᱞᱟᱹᱰᱩᱧ ᱟᱹᱜᱩᱭᱟ, ᱱᱩᱱᱟᱹᱜ ᱰᱷᱮᱨ᱾ ᱮ ᱵᱟᱹᱵᱩ ᱟᱭᱳ, ᱭᱟ, ᱫᱩ, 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 ᱫᱩ᱾ ᱟᱢ ᱫᱚ ᱵᱟᱹᱵᱩ ᱫᱚ ᱢᱟᱨᱟᱝ ᱟᱭᱳ ᱴᱷᱮᱱ ᱞᱟᱝ ᱵᱟᱹᱜᱤ ᱦᱚᱴᱚ ᱟᱭᱟ᱾ ᱟᱨ ᱥᱚᱡᱽ ᱥᱟᱯᱲᱟᱣ ᱠᱟᱛᱮ ᱫᱟᱱᱠᱤ ᱢᱟᱱᱠᱤ ᱠᱚ ᱯᱟᱱᱚ ᱵᱩᱲᱦᱤ ᱦᱚᱸᱞᱟᱝ ᱤᱫᱤ ᱛᱚᱨᱟᱭᱟ᱾ ᱩᱱᱤ ᱫᱤᱠᱩᱭ ᱦᱮᱡ ᱞᱮᱱᱟᱭ, ᱵᱟᱠᱷᱟᱱ ᱟᱹᱰᱤ ᱵᱟᱝ ᱴᱷᱤᱠ ᱠᱟᱛᱷᱟ ᱦᱩᱭᱩᱜᱼᱟ᱾ ᱮ ᱜᱚ, ᱵᱟᱠᱷᱟᱱ ᱤᱧ ᱫᱚ ᱵᱟᱝᱟ ᱛᱤᱧᱟ᱾ ᱠᱟᱛᱷᱟ ᱠᱟᱹᱴᱤᱡ ᱵᱩᱡᱷᱟᱹᱣ ᱢᱮ᱾ ᱮ ᱵᱟᱹᱵᱩ ᱟᱭᱳ, ᱟᱢ ᱫᱮᱞᱟᱝ ᱥᱮ, ᱟᱢ ᱫᱮᱞᱟᱝ ᱥᱚᱡᱚᱜ ᱢᱮ ᱫᱮᱞᱟᱝ᱾ ᱟᱨ ᱵᱟᱹᱵᱩ ᱫᱚ ᱢᱟᱨᱟᱝ ᱟᱭᱳ ᱛᱟᱠᱚ ᱚᱲᱟᱜ ᱞᱟᱝ ᱵᱟᱹᱜᱤ ᱦᱚᱴᱚ ᱟᱭ ᱠᱟᱱᱟ᱾ ᱫᱮᱞᱟ, ᱭᱟ ᱵᱮᱥᱚᱜ ᱟᱢ ᱫᱚ᱾ ᱭᱟ ᱵᱮᱥᱚᱜ ᱟᱢ ᱫᱚ ᱵᱟᱢ ᱟᱸᱡᱚᱢᱟ, ᱪᱚᱞ᱾ ᱵᱩᱨᱩ ᱡᱟᱛᱨᱟ ᱜᱩᱲ ᱜᱩᱲ ᱵᱟᱝᱜᱮ ᱵᱤᱴᱤ ᱢᱮᱛᱟᱢ ᱞᱮᱱ ᱨᱮ᱾ ᱵᱩᱨᱩ ᱡᱟᱛᱨᱟ ᱜᱩᱲ ᱜᱩᱲ ᱵᱟᱝᱜᱮ ᱵᱤᱴᱤ ᱢᱮᱛᱟᱢ ᱞᱮᱱ ᱨᱮ᱾ ᱟᱹᱰᱤ ᱠᱚᱲᱟ ᱦᱩᱭᱩᱜᱼᱟ᱾ ᱟᱹᱰᱤ ᱠᱚᱲᱟ, ᱟᱹᱰᱤ ᱡᱷᱟᱠᱟᱥ ᱠᱮᱜᱼᱟ ᱞᱟᱝ᱾ ᱭᱟ, ᱤᱧ ᱢᱚᱱᱮ ᱛᱤᱧ ᱵᱷᱟᱹᱵᱤ ᱞᱮᱜᱼᱟ ᱱᱚᱣᱟ ᱠᱚᱞ ᱫᱚ ᱵᱟᱵᱚᱱ ᱠᱚᱨᱟᱣ ᱫᱟᱲᱮᱭᱟᱜᱼᱟ ᱦᱩᱱᱟᱹᱝ᱾ ᱵᱟᱵᱚᱱ ᱠᱚᱨᱟᱣᱟ ᱢᱟᱱᱮ ᱟᱞᱚᱢ ᱢᱟᱱᱟᱭᱟ᱾ ᱵᱩᱡᱷᱟᱹᱣ ᱠᱮᱜᱼᱟᱢ ᱥᱮ? ᱢᱟᱲᱟᱝ ᱥᱮᱫ ᱦᱚᱸ ᱟᱨ ᱡᱩᱫᱤ ᱪᱮᱨᱠᱚ ᱴᱚᱞᱟ ᱨᱮ ᱡᱩᱫᱤ ᱦᱤᱡᱩᱜ ᱠᱟᱱ ᱥᱮᱨᱢᱟ ᱡᱩᱫᱤ ᱛᱟᱦᱮᱱᱟ ᱱᱚᱝᱠᱟ ᱜᱮ, ᱚᱱᱟ ᱦᱚᱸᱵᱚᱱ ᱡᱷᱟᱠᱟ ᱡᱷᱟᱠ ᱜᱚᱫ ᱠᱟᱜᱼᱟ᱾ ᱭᱟ, ᱫᱮᱞᱟ᱾ ᱫᱤᱠᱩ ᱯᱩᱥᱤ ᱠᱟᱛᱷᱟ, ᱵᱟᱹᱨᱤᱯᱟᱫᱟ ᱵᱟᱡᱟᱨ ᱠᱟᱛᱷᱟ᱾ ᱦᱮᱸ᱾ ᱵᱩᱡᱷᱟᱹᱣ ᱠᱮᱜᱼᱟᱢ ᱥᱮ? ᱦᱮᱸ᱾ ᱪᱮᱫ ᱞᱮᱠᱟᱛᱮ ᱠᱟᱹᱴᱤᱡ ᱯᱩᱭᱥᱟᱹ ᱯᱚᱛᱚᱨ ᱠᱚᱞᱟᱝ ᱮᱲᱮ ᱤᱫᱤ ᱠᱚᱣᱟ, ᱟᱪᱪᱷᱟ᱾ ᱚᱱᱟ ᱞᱟᱝ ᱵᱮᱵᱚᱥᱛᱷᱟᱭᱟ᱾ ᱟᱪᱪᱷᱟ, ᱵᱟᱹᱡᱩᱱ ᱫᱟ᱾ ᱦᱮᱸ᱾ ᱟᱢ ᱫᱚ ᱠᱷᱟᱹᱞᱤ 100-200 ᱫᱚ ᱵᱟᱝᱟ, ᱠᱷᱟᱹᱞᱤ ᱡᱟᱥᱴᱞᱤ ᱛᱷᱚᱢᱥᱤ, ᱠᱭᱟ ᱠᱮᱦᱛᱮ ᱦᱮᱸ, ᱦᱤᱱᱫᱤ ᱛᱮᱠᱚ ᱢᱮᱱ ᱠᱮᱫ ᱞᱮᱠᱟ, ᱦᱟᱡᱟᱨ ᱦᱟᱡᱟᱨ ᱛᱮ ᱮᱲᱟᱣ ᱠᱚᱢ᱾ ᱮᱭ, ᱮᱭ, ᱩᱱᱤ ᱩᱥᱩᱞ ᱞᱩᱜᱤ ᱫᱤᱠᱩᱭᱟ ᱟᱨᱟᱜ ᱯᱟᱹᱣᱨᱟᱹ ᱮᱢᱚᱜ ᱠᱟᱛᱷᱟᱭ ᱞᱟᱹᱭ ᱞᱮᱫ ᱫᱚ᱾ ᱟᱪᱪᱷᱟ, ᱱᱚᱝᱠᱟᱱᱟᱜ ᱥᱮ ᱱᱟᱝᱠᱟᱱᱟᱜ? ᱭᱟ, ᱩᱥᱩᱞ ᱧᱚᱜᱟᱜ ᱮ ᱮᱢᱚᱜ ᱮ ᱞᱟᱹᱭ ᱞᱮᱫ ᱫᱚ᱾ ᱩᱥᱩᱞ ᱢᱟᱱᱮ ᱯᱩᱥᱤ ᱟᱞᱚᱭ ᱫᱚᱱ ᱯᱟᱨᱚᱢ ᱫᱟᱲᱮᱭᱟᱜ ᱞᱮᱠᱟᱱᱟᱜ᱾ ᱮ, ᱫᱮᱞᱟ, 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 ᱠᱟᱹᱴᱤᱡ ᱚᱱᱟ ᱜᱟᱹᱰᱤ ᱵᱟᱞᱟ ᱠᱚ ᱠᱟᱹᱴᱤᱡ ᱡᱚᱢ ᱟᱠᱟᱫ ᱥᱮ ᱵᱟᱝᱟ? ᱟᱨ ᱫᱮᱞᱟ, ᱟᱵᱚ ᱠᱟᱹᱴᱤᱡ ᱡᱚᱢ ᱵᱟᱲᱟ ᱠᱟᱛᱮ ᱞᱚᱜᱚᱱ ᱩᱥᱟᱹᱨᱟ ᱵᱚ ᱨᱩᱣᱟᱹᱲᱟ᱾ ᱦᱳᱭ, ᱭᱟ, ᱤᱧ ᱦᱚᱸ ᱦᱚᱞᱟ ᱫᱚ ᱚᱸᱰᱮ ᱛᱷᱚᱲᱤ ᱛᱷᱚᱲᱤ ᱯᱟᱠᱷᱟᱲᱚ ᱠᱷᱟᱭᱪᱤ ᱟᱨ ᱚᱰᱚᱠ ᱠᱟᱱ ᱪᱚᱯᱚᱡᱟ᱾ ᱭᱟ, ᱫᱤᱱ ᱥᱟᱨᱟ ᱜᱮ ᱪᱚᱯᱚᱡ ᱪᱚᱯᱚᱡ ᱛᱮ ᱚᱱᱠᱟ ᱴᱷᱤᱠᱟᱹ ᱠᱮᱫᱟ ᱞᱮ᱾ ᱮᱭ, ᱡᱟᱦᱟᱱᱟᱜ ᱫᱚᱞᱟᱝ ᱵᱟᱹᱜᱤᱭᱟ, ᱧᱩ ᱫᱚᱭᱟ ᱵᱟᱞᱟᱝ ᱵᱟᱹᱜᱤᱭᱟ ᱭᱟ᱾ ᱧᱩ ᱫᱚ ᱦᱩᱭᱱᱟ, ᱟᱞᱟᱝᱟᱜ ᱠᱟᱱᱟ᱾ ᱮᱜᱳ, ᱢᱮᱱᱠᱷᱟᱱ ᱱᱚᱣᱟ ᱠᱚᱫᱚ ᱪᱮᱫ ᱠᱟᱛᱷᱟᱢ ᱞᱟᱹᱭᱮᱜᱼᱟ? ᱟᱫᱚ ᱪᱮᱫ ᱠᱟᱛᱷᱟᱧ ᱞᱟᱹᱭᱮᱜᱼᱟ? ᱞᱟᱹᱭᱟᱢ ᱠᱟᱱ ᱜᱮ ᱛᱟᱦᱮᱸᱫ ᱥᱮ, ᱜᱤᱫᱽᱨᱟᱹ ᱨᱟᱱ ᱡᱚᱢ ᱪᱟᱵᱟ ᱠᱮᱫ ᱨᱮᱦᱚᱸ ᱨᱩᱣᱟᱹ ᱜᱮ ᱵᱟᱝ ᱪᱟᱵᱟᱜ ᱠᱟᱱ ᱛᱟᱭᱟ᱾ ᱟᱢ ᱤᱧᱟᱹᱜ ᱠᱟᱛᱷᱟ ᱜᱮ ᱵᱟᱢ ᱟᱸᱡᱚᱢᱟ᱾ ᱢᱮᱱᱠᱷᱟᱱ ᱱᱤᱛᱚᱜ ᱪᱮᱫ ᱪᱤᱠᱟᱹᱛᱮ ᱦᱩᱭᱩᱜᱼᱟ? ᱜᱤᱫᱽᱨᱟᱹᱭ ᱨᱩᱣᱟᱹᱜ ᱠᱟᱱᱟ, ᱢᱮᱱᱠᱷᱟᱱ ᱩᱱᱤ ᱢᱟ ᱨᱟᱱ ᱠᱚ ᱟᱹᱜᱩ ᱵᱟᱲᱟ ᱠᱟᱛᱮ ᱪᱟᱞᱟᱣ ᱞᱮᱱ ᱛᱟᱦᱮᱸ ᱫᱚ᱾ ᱢᱮᱱᱠᱷᱟᱱ ᱱᱤᱛᱚᱜ ᱪᱮᱫ ᱞᱟᱝ ᱪᱤᱠᱟᱹᱭᱟ, ᱚᱱᱟ ᱜᱮ ᱞᱟᱹᱭ ᱢᱮ ᱞᱚᱜᱚᱱ᱾ ᱪᱮᱫ ᱞᱟᱝ ᱪᱤᱠᱟᱹᱭᱟ? ᱞᱚᱜᱚᱱ ᱞᱚᱜᱚᱱ ᱯᱩᱭᱥᱟᱹ ᱠᱚ ᱡᱚᱜᱟᱲ ᱢᱮ ᱟᱨ ᱪᱚᱞᱚ ᱜᱤᱫᱽᱨᱟᱹ ᱫᱚ ᱢᱟᱨᱟᱝ ᱰᱟᱠᱛᱚᱨ ᱠᱷᱟᱱᱟ ᱞᱟᱝ ᱤᱫᱤᱭᱮᱭᱟ᱾ ᱯᱩᱭᱥᱟᱹ? ᱳᱦ, ᱭᱟ ᱯᱩᱭᱥᱟᱹ ᱠᱟᱛᱷᱟ᱾ ᱭᱟ ᱯᱩᱭᱥᱟᱹ ᱠᱟᱛᱷᱟ ᱫᱚ ᱢᱚᱴᱮ ᱢᱚᱴᱮ ᱟᱞᱚᱢ ᱪᱤᱱᱛᱟᱹ᱾ ᱭᱟ ᱰᱟᱺᱜᱩᱣᱟᱹ ᱠᱷᱚᱱᱤᱧ ᱫᱟᱬᱟ ᱠᱮᱜᱼᱟ ᱛᱟᱢᱥᱟᱭᱮᱱᱟᱹᱧ᱾ ᱵᱟᱞᱮᱥᱚᱨ, ᱠᱚᱴᱚᱠ, ᱵᱷᱩᱵᱽᱱᱮᱥᱚᱨ, ᱥᱚᱨᱠᱟᱨᱤ ᱴᱟᱢᱟᱠ ᱜᱚᱜ ᱜᱚᱜ ᱛᱮ ᱛᱤᱱᱟᱹᱜ ᱴᱟᱠᱟᱧ ᱟᱨᱡᱟᱣ ᱟᱠᱟᱫ ᱭᱟ ᱞᱟᱹᱭ? ᱚᱱᱟ ᱛᱟᱢᱥᱟ ᱯᱟᱹᱴᱤ ᱨᱮ ᱛᱤᱱᱟᱹᱜ ᱴᱟᱠᱟ ᱢᱮᱱᱟᱜᱼᱟ ᱵᱟᱲᱟᱭᱟᱢ? 2 ᱞᱟᱠᱷ ᱴᱟᱠᱟ ᱢᱮᱱᱟᱜ ᱭᱟ᱾ ᱚᱸᱰᱮ ᱠᱷᱚᱱ ᱜᱮ ᱴᱟᱠᱟᱧ ᱟᱹᱜᱩᱭᱟ ᱟᱨ ᱵᱟᱹᱵᱩ ᱫᱚ ᱵᱟᱹᱨᱯᱟᱫᱟ ᱥᱮᱬᱟ ᱦᱚᱥᱯᱤᱴᱟᱞ ᱞᱟᱝ ᱤᱫᱤᱭᱮᱭᱟ, ᱵᱩᱡᱷᱟᱹᱣ ᱠᱮᱜᱼᱟᱢ? ᱪᱚᱞᱚ ᱛᱚᱵᱮ, ᱪᱚᱞᱚ, ᱪᱚᱞᱚ ᱞᱟᱝ ᱪᱟᱞᱟᱜᱼᱟ, ᱚᱸᱰᱮ ᱠᱷᱚᱱᱟᱜ ᱯᱩᱭᱥᱟᱹ ᱞᱟᱝ ᱟᱹᱜᱩᱭᱟ ᱟᱨ ᱟᱢ ᱡᱟᱦᱟᱸ ᱞᱮᱠᱟ ᱛᱮᱜᱮ ᱜᱤᱫᱽᱨᱟᱹ ᱟᱨ ᱤᱧ ᱤᱫᱤ ᱞᱤᱧ ᱢᱮ᱾ ᱟᱢ ᱫᱚ ᱱᱚᱰᱮ ᱛᱟᱦᱮᱱ ᱢᱮ ᱵᱟᱹᱵᱩ ᱴᱷᱮᱱ, ᱤᱧ ᱯᱩᱭᱥᱟᱹ ᱟᱹᱜᱩᱧ ᱪᱟᱞᱟᱜ ᱠᱟᱱᱟ᱾ ᱠᱷᱟᱹᱞᱤ ᱪᱟᱞᱟᱜ ᱠᱟᱹᱱᱟᱹᱧ, ᱦᱤᱡᱩᱜ ᱠᱟᱹᱱᱟᱹᱧ, ᱵᱩᱡᱷᱟᱹᱣ ᱠᱮᱜᱼᱟᱢ? ᱦᱮᱸ, ᱦᱮᱸ, ᱪᱮᱫᱟᱜ ᱪᱮᱫᱟᱜ ᱵᱟᱝᱟ? ᱚᱱᱮ ᱪᱟᱞᱟᱣ ᱠᱚᱜ ᱛᱮᱢ ᱛᱚᱨᱮᱢ ᱦᱮᱰᱚ ᱠᱚᱜᱼᱟ ᱱᱟᱦᱟᱜ᱾ ᱭᱟ, ᱤᱧ ᱦᱚᱸ ᱦᱩᱭᱩᱜ ᱠᱟᱹᱱᱟᱹᱧ ᱜᱤᱫᱽᱨᱟᱹ ᱟᱯᱟᱛ ᱵᱟᱵᱟ ᱠᱟᱹᱱᱟᱹᱧ᱾ ᱤᱧ ᱪᱟᱞᱟᱣ ᱜᱚᱫ ᱠᱚᱛᱮ ᱚᱠᱟᱨᱤᱧ ᱦᱮᱰᱚ ᱜᱚᱫ ᱠᱚᱜᱼᱟ? ᱤᱧ ᱢᱮᱛᱟᱢ ᱠᱟᱱᱟ, ᱟᱢ ᱛᱟᱦᱮᱸ ᱦᱟᱛᱟᱲᱚᱜ ᱢᱮ, ᱤᱧ ᱪᱟᱞᱟᱜ ᱠᱟᱹᱱᱟᱹᱧ, ᱦᱤᱡᱩᱜ ᱠᱟᱹᱱᱟᱹᱧ᱾ ᱵᱩᱡᱷᱟᱹᱣ ᱠᱮᱜᱼᱟᱢ? ᱦᱤᱡᱩᱜ ᱢᱮ ᱫᱮᱞᱟ᱾ ᱪᱚᱞᱚ᱾ ᱢᱟ, ᱚᱲᱟᱜ ᱵᱷᱤᱛᱤᱨ ᱥᱮᱱ ᱜᱮ ᱵᱚᱞᱚ ᱦᱤᱡᱩᱜ ᱢᱮ᱾ ᱦᱳᱭ, ᱥᱩᱫᱟᱢ ᱵᱟᱹᱵᱩ᱾ ᱥᱩᱫᱟᱢ ᱵᱟᱹᱵᱩ᱾ ᱦᱮᱸ᱾ ᱦᱮᱸ, ᱵᱟᱹᱡᱩᱱ ᱫᱟ᱾ ᱟᱹᱰᱤ ᱢᱟᱨᱟᱝ ᱠᱷᱚᱵᱚᱨ ᱟᱹᱜᱩ ᱠᱟᱛᱮ ᱟᱢ ᱴᱷᱮᱱ ᱦᱮᱡ ᱞᱮᱱ ᱛᱟᱦᱮᱸᱫ᱾ ᱠᱷᱚᱵᱚᱨ ᱟᱹᱜᱩ ᱠᱟᱛᱮ? ᱦᱳᱭ᱾ ᱭᱟ, ᱟᱢ ᱢᱟ ᱦᱚᱞᱟ ᱢᱟᱦᱫᱮᱨ ᱜᱮᱢ ᱦᱮᱡ ᱞᱮᱱ ᱫᱚ, ᱟᱨᱚ ᱠᱷᱚᱵᱚᱨ ᱢᱟ ᱛᱮᱦᱮᱧ ᱜᱮᱢ ᱟᱹᱜᱩᱣᱟᱹᱧ ᱠᱟᱱᱟ᱾ ᱢᱟ, ᱦᱮᱸ, ᱞᱟᱹᱭ ᱜᱚᱫ ᱢᱮ, ᱪᱮᱫ ᱠᱷᱚᱵᱚᱨᱮᱢ ᱟᱹᱜᱩ ᱠᱮᱭᱟ? ᱠᱟᱛᱷᱟ ᱫᱚ ᱪᱮᱫ ᱦᱚᱸ ᱵᱟᱝ ᱠᱟᱱᱟ᱾ ᱦᱚᱸ᱾ ᱥᱩᱫᱟᱢ ᱵᱟᱹᱵᱩ᱾ ᱦᱚᱸ᱾ ᱞᱟᱹᱭ ᱦᱚᱸ ᱥᱟᱹᱨᱤ ᱠᱟᱱᱟ, ᱵᱟᱝ ᱦᱚᱸ ᱵᱟᱝᱟ᱾ ᱟᱨ ᱚᱱᱮ ᱫᱷᱟᱫᱚᱥ ᱢᱚᱱᱮ ᱨᱮᱢ ᱫᱚᱦᱚ ᱠᱮᱭᱟ, ᱢᱟᱱᱮ ᱚᱱᱛᱚᱨ ᱵᱷᱤᱛᱤᱨ ᱨᱮ᱾ ᱪᱚᱞᱚ, ᱞᱟᱡ ᱠᱷᱚᱱᱮᱢ ᱩᱰᱩᱠ ᱠᱮᱭᱟ, ᱢᱟᱱᱮ ᱢᱚᱪᱟ ᱵᱷᱤᱛᱤᱨ ᱨᱮ ᱡᱮ ᱵᱟᱹᱠᱤ ᱪᱮᱫᱟᱜ ᱮᱢ ᱫᱚᱦᱚ ᱠᱮᱭᱟ? ᱞᱟᱹᱭ ᱜᱚᱫ ᱠᱟᱜ ᱛᱟᱞᱟᱝ ᱢᱮ᱾ ᱥᱩᱫᱟᱢ ᱵᱟᱹᱵᱩ, ᱤᱧ ᱠᱤᱪᱷᱤ ᱜᱟᱱ ᱯᱩᱭᱥᱟᱹ 10,000 ᱴᱟᱠᱟᱧ ᱞᱟᱹᱠᱛᱤᱜ ᱠᱟᱱ ᱛᱟᱦᱮᱸᱫ᱾ ᱦᱮᱸ? ᱦᱳᱭ ᱥᱩᱫᱟᱢ ᱵᱟᱹᱵᱩ, ᱤᱧ ᱟᱹᱰᱤ ᱟᱥᱟ ᱠᱟᱛᱮᱧ ᱦᱮᱡ ᱟᱠᱟᱱᱟ, ᱢᱮᱱᱠᱷᱟᱱ ᱟᱵᱚ ᱚᱱᱟ ᱛᱟᱢᱥᱟ ᱮᱱᱮᱡ ᱨᱮ ᱛᱤᱱᱟᱹᱜ ᱯᱩᱭᱥᱟᱹ ᱵᱟᱹᱲᱛᱤ ᱛᱟᱦᱮᱸ ᱠᱟᱱᱟ, ᱦᱮᱸ᱾ ᱚᱱᱟ ᱯᱩᱭᱥᱟᱹ ᱜᱮ ᱤᱫᱤᱧ ᱦᱮᱡ ᱞᱮᱱ ᱛᱟᱦᱮᱸᱫ᱾ ᱭᱟ, ᱯᱩᱭᱥᱟᱹ ᱤᱫᱤ ᱢᱟᱢ ᱦᱮᱡ ᱞᱮᱱᱟ᱾ ᱵᱟᱹᱡᱩᱱ ᱵᱮᱲᱟ, ᱯᱩᱭᱥᱟᱹ ᱤᱫᱤ ᱢᱟᱢ ᱦᱮᱡ ᱞᱮᱱᱟ᱾ ᱭᱟ, ᱯᱩᱭᱥᱟᱹ ᱢᱟ ᱡᱚᱛᱚ ᱚᱱᱟ ᱯᱷᱳᱱ ᱨᱮᱵᱚᱱ ᱫᱚᱦᱚ ᱪᱟᱵᱟ ᱟᱠᱟᱫ᱾ ᱦᱳᱭ, ᱱᱚᱜᱼᱚᱭ ᱡᱮ ᱵᱚᱱ ᱪᱟᱞᱟᱣ ᱞᱮᱱ ᱫᱚ ᱵᱟᱹᱨᱤᱯᱟᱫᱟ, ᱚᱱᱟ ᱯᱩᱭᱥᱟᱹ ᱯᱩᱨᱟᱹ ᱵᱟᱝ ᱫᱚᱦᱚ ᱟᱠᱟᱱᱟ᱾ ᱚᱱᱟ ᱯᱩᱭᱥᱟᱹ ᱜᱮ ᱤᱫᱤ ᱠᱟᱛᱮ ᱥᱮᱱᱚᱜ ᱠᱟᱛᱮ ᱜᱤᱫᱽᱨᱟᱹ ᱟᱹᱰᱤ ᱜᱟᱱᱮ ᱨᱩᱣᱟᱹᱜ ᱠᱟᱱ ᱛᱤᱧᱟ᱾ ᱵᱟᱹᱵᱩᱭ ᱨᱩᱣᱟᱹᱜ ᱠᱟᱱᱟ ᱢᱮᱱᱮᱜ ᱟᱢ? ᱦᱳᱭ᱾ ᱚᱱᱟ ᱢᱟ ᱪᱮᱨᱠᱚ ᱵᱮᱛᱱᱚᱴᱤ ᱴᱚᱞᱟ, ᱞᱟᱭᱤᱱ ᱴᱚᱞᱟ, ᱚᱱᱟ ᱯᱩᱭᱥᱟᱹ ᱡᱮᱛᱠᱤ ᱛᱟᱦᱮᱸ ᱞᱮᱱᱟ, ᱚᱱᱟ ᱢᱤᱫ ᱫᱷᱟᱣ ᱚᱱᱟ ᱢᱟ ᱯᱷᱤᱠᱥᱰ ᱫᱚᱦᱚ ᱠᱟᱜᱼᱟ ᱵᱚᱱ, ᱟᱨ ᱚᱱᱟ ᱢᱟ ᱢᱤᱫᱴᱟᱝ ᱯᱷᱤᱥᱴᱤ ᱵᱟᱠᱷᱨᱟ ᱵᱚᱱ ᱫᱚᱦᱚ ᱠᱟᱜᱼᱟ᱾ ᱚᱱᱟ ᱯᱩᱭᱥᱟᱹ ᱡᱚᱛᱚ ᱯᱷᱤᱥᱴᱤ ᱵᱟᱠᱷᱨᱟ ᱫᱚᱦᱚ ᱟᱠᱟᱱᱟ? ᱦᱳᱭ, ᱚᱱᱟ ᱢᱟ ᱥᱤᱨᱯᱟᱹ ᱥᱚᱢ ᱡᱚᱢ ᱥᱚᱲᱮ ᱵᱟᱠᱷᱨᱟ ᱵᱚᱱ ᱫᱚᱦᱚ ᱟᱠᱟᱫᱼᱟ᱾ ᱟᱨ ᱚᱱᱟ ᱯᱩᱭᱥᱟᱹ ᱠᱚᱢᱟ ᱵᱟᱭ ᱩᱰᱩᱠᱚᱜᱼᱟ, ᱟᱨ ᱩᱱᱠᱩ ᱜᱚᱢᱠᱮ ᱠᱚᱦᱚᱸ ᱵᱟᱝᱟ ᱟᱠᱟᱫ ᱠᱚ, ᱢᱟᱱᱟ ᱩᱛᱟᱹᱨ ᱟᱠᱟᱫ ᱠᱚ᱾ ᱦᱮᱸ ᱥᱩᱫᱟᱢ ᱫᱟ, ᱥᱟᱹᱨᱤ ᱥᱚᱛᱚ ᱠᱟᱛᱷᱟᱧ ᱞᱟᱹᱭᱟᱢ ᱠᱟᱱᱟ ᱥᱩᱫᱟᱢ ᱫᱟ᱾ ᱚᱲᱟᱜ ᱨᱮ ᱮᱨᱟ ᱞᱟᱹᱭ ᱠᱟᱛᱮᱧ ᱦᱮᱡ ᱟᱠᱟᱱᱟ᱾ ᱟᱢ ᱱᱤᱛᱚᱜ ᱢᱤᱛᱟᱹᱧ ᱠᱟᱱᱟ ᱚᱱᱟ ᱯᱩᱭᱥᱟᱹ ᱡᱚᱛᱚ ᱦᱚᱲ ᱮᱢᱚᱜ ᱠᱚ ᱵᱟᱝᱟ ᱟᱠᱟᱫᱼᱟ᱾ ᱵᱟᱝᱟ ᱟᱠᱟᱫ ᱯᱚᱨᱮ ᱱᱚᱜᱼᱚᱭ ᱞᱤᱥᱴ ᱠᱚ ᱮᱢ ᱠᱟᱣᱫᱤᱧᱟ᱾ ᱢᱚᱰᱷᱩᱣᱟ ᱴᱷᱮᱡ ᱠᱷᱚᱡ, ᱯᱟᱛᱨᱚ ᱴᱷᱮᱡ ᱠᱷᱚᱡ ᱪᱮᱫ ᱠᱚ ᱦᱤᱡᱩᱜᱼᱟ, ᱱᱚᱣᱟ ᱯᱚᱨᱮ ᱡᱚᱛᱚ ᱞᱤᱥᱴ ᱠᱚ ᱮᱢ ᱪᱟᱵᱟ ᱠᱟᱣᱫᱤᱧᱟ᱾ ᱟᱨ ᱚᱱᱟ ᱯᱩᱭᱥᱟᱹ ᱫᱚ ᱵᱟᱝᱟ, ᱩᱱᱠᱩ ᱦᱚᱸ ᱵᱟᱝᱟ ᱩᱛᱟᱹᱨ ᱟᱠᱟᱫ ᱠᱚ᱾ ᱮ ᱥᱩᱫᱟᱢ ᱫᱟ, ᱭᱟ, ᱥᱟᱹᱨᱤ ᱥᱚᱛᱚ ᱠᱟᱛᱷᱟᱧ ᱞᱟᱹᱭᱟᱢ ᱠᱟᱱᱟ ᱥᱩᱫᱟᱢ ᱫᱟ᱾ ᱤᱧᱤᱧ ᱚᱲᱟᱜ ᱨᱮ ᱢᱟᱨᱟᱝ ᱦᱚᱯᱚᱱ ᱛᱤᱧ ᱨᱩᱣᱟᱹᱜ ᱠᱟᱱᱟ᱾ ᱮ ᱥᱩᱫᱟᱢ ᱫᱟ, ᱚᱱᱟ ᱯᱩᱭᱥᱟᱹ ᱵᱟᱝ ᱦᱩᱭᱩᱜ ᱨᱮᱦᱚᱸ ᱤᱧᱟᱹᱜ ᱱᱚᱣᱟ ᱜᱚᱞᱟ ᱨᱮ ᱜᱟᱢᱪᱷᱟᱧ ᱟᱛᱟᱝ ᱜᱮᱭᱟ᱾ ᱱᱚᱣᱟ ᱨᱮ ᱡᱟᱦᱟᱸ ᱡᱩᱫᱤ ᱴᱟᱠᱟ ᱯᱩᱭᱥᱟᱹ ᱢᱮᱱᱟᱜ ᱛᱟᱢᱟ ᱢᱮᱱᱠᱷᱟᱱ ᱠᱤᱪᱷᱤ ᱜᱟᱱ ᱫᱚ ᱮᱢ ᱥᱚᱦᱚᱨᱤᱧ ᱢᱮ ᱥᱩᱫᱟᱢ ᱫᱟ᱾ ᱵᱟᱝ ᱫᱚ ᱡᱟᱹᱛᱤ ᱞᱟᱹᱜᱤᱫ, ᱵᱟᱝ ᱫᱚ ᱥᱟᱶᱛᱟ ᱞᱟᱹᱜᱤᱫ, ᱵᱟᱝ ᱫᱚ ᱫᱤᱥᱚᱢ ᱞᱟᱹᱜᱤᱫ, ᱵᱟᱝ ᱫᱚ ᱢᱟᱹᱱᱢᱤ ᱞᱟᱹᱜᱤᱫ᱾ ᱵᱟᱝ ᱫᱚ ᱡᱟᱹᱛᱤ ᱞᱟᱹᱜᱤᱫ, ᱵᱟᱝ ᱫᱚ ᱥᱟᱶᱛᱟ ᱞᱟᱹᱜᱤᱫ, ᱵᱟᱝ ᱫᱚ ᱫᱤᱥᱚᱢ ᱞᱟᱹᱜᱤᱫ, ᱵᱟᱝ ᱫᱚ ᱢᱟᱹᱱᱢᱤ ᱞᱟᱹᱜᱤᱫ᱾ ᱪᱮᱫᱟᱜ ᱪᱷᱟᱹᱛᱤᱨ ᱥᱟᱶᱛᱟ ᱛᱮᱦᱮᱧ ᱩᱰᱩᱞ ᱰᱚᱵᱚᱞ? ᱪᱮᱫᱟᱜ ᱥᱟᱹᱨᱤ ᱠᱷᱮᱛᱤ ᱥᱟᱶᱛᱟ ᱩᱰᱩᱞ ᱰᱚᱵᱚᱞ? ᱢᱟᱹᱱᱢᱤ ᱥᱟᱡᱟᱣᱮᱱᱟ ᱟᱪᱮᱱ ᱜᱟᱹᱰᱤ᱾ ᱟᱥᱮᱱ ᱜᱟᱹᱲᱤ, ᱟᱥᱮᱱ ᱜᱟᱹᱲᱤ, ᱟᱥᱮᱱ ᱜᱟᱹᱲᱤ, ᱟᱥᱮᱱ ᱮᱱᱟ ᱠᱷᱚᱱᱤᱧ ᱞᱟᱹᱭᱟᱢ ᱠᱟᱱᱟ, ᱩᱱᱠᱩ ᱵᱟᱝᱟ ᱟᱠᱟ ᱠᱚ ᱢᱟᱱᱮ ᱵᱟᱝᱟ᱾ ᱨᱩᱣᱟᱹᱭᱮᱱ ᱟᱨ ᱜᱤᱫᱽᱨᱟᱹ ᱵᱟᱝ ᱜᱚᱡ ᱮᱱ, ᱯᱩᱭᱥᱟᱹ ᱫᱚ ᱢᱤᱫᱴᱟᱝ ᱵᱟᱠᱚ ᱮᱢᱚᱜ ᱜᱮᱭᱟ᱾ ᱠᱩᱴᱟᱹᱢ ᱫᱟ᱾ ᱤᱧ ᱫᱚᱧ ᱥᱮᱱ ᱮᱱᱟ, ᱢᱟ᱾ ᱤᱧᱟᱹᱜ ᱰᱟᱺᱜᱩᱣᱟᱹ ᱩᱢᱮᱨ ᱠᱷᱚᱱ ᱥᱟᱹᱨᱤᱜᱮ ᱮᱱᱮᱡ ᱥᱮᱨᱮᱧ ᱤᱧ ᱫᱟᱬᱟ ᱠᱮᱜᱼᱟ᱾ ᱛᱟᱢᱥᱟ ᱮᱱᱮᱡ ᱯᱟᱹᱴᱤ ᱤᱧ ᱜᱤᱧ ᱠᱷᱩᱞᱟᱹ ᱠᱮᱜᱼᱟ᱾ ᱢᱮᱱᱠᱷᱟᱱ ᱡᱷᱚᱛᱚ ᱦᱚᱲ ᱯᱩᱭᱥᱟᱹ ᱨᱮᱱ ᱢᱟᱹᱞᱤᱠ ᱠᱚ ᱵᱮᱱᱟᱣ ᱮᱱᱟ ᱠᱚ᱾ ᱥᱩᱫᱟᱢ ᱫᱟ ᱛᱮᱦᱮᱧ ᱯᱩᱭᱥᱟᱹ ᱵᱟᱭ ᱮᱢᱟᱫᱤᱧᱟ᱾ ᱟᱨ ᱜᱤᱫᱽᱨᱟᱹ ᱛᱤᱧ ᱛᱮᱦᱮᱧ ᱚᱲᱟᱜ ᱨᱮ ᱨᱩᱣᱟᱹᱜ ᱠᱟᱱᱟᱭ᱾ ᱢᱮᱱᱠᱷᱟᱱ ᱚᱠᱟᱨᱮ ᱯᱩᱭᱥᱟᱹᱧ ᱧᱟᱢᱟ? ᱴᱷᱤᱠ ᱢᱮᱱᱟᱜᱼᱟ, ᱟᱞᱮ ᱟᱹᱛᱩ ᱩᱱᱤ ᱢᱟᱥᱴᱚᱨ ᱦᱚᱯᱚᱱ ᱵᱟ ᱴᱷᱮᱱ ᱜᱤᱧ ᱥᱮᱱ ᱞᱮᱱ ᱜᱮ᱾ ᱩᱱᱤ ᱴᱷᱮᱱ ᱜᱚᱰ ᱡᱚᱦᱟᱨᱚᱜᱼᱟ ᱟᱨ ᱵᱤᱱᱛᱤ ᱱᱮᱦᱚᱨᱚᱜᱼᱟ᱾ ᱦᱮ ᱪᱚᱴ ᱪᱟᱸᱫᱚ, ᱱᱚᱣᱟ ᱫᱚ ᱚᱠᱟ ᱡᱚᱱᱚᱢ ᱨᱮᱱᱟᱝ ᱠᱩᱲᱟᱹᱭ ᱵᱤᱱ ᱥᱚᱝ ᱟᱹᱧ ᱠᱟᱱᱟ? ᱦᱳᱭ, ᱦᱳᱭ, ᱤᱧ ᱫᱚ ᱩᱱᱤ ᱢᱟᱥᱴᱚᱨ ᱦᱚᱯᱚᱱ ᱵᱟ ᱴᱷᱮᱱ ᱜᱤᱧ ᱥᱮᱱ ᱞᱮᱱ ᱜᱮ᱾ ᱵᱤᱱᱛᱤ ᱱᱮᱦᱚᱨᱚᱜ ᱟᱹᱧ, ᱡᱟᱦᱟᱸ ᱜᱮ ᱯᱟᱞᱮ 45,000 ᱵᱮᱱ ᱤᱢᱟᱹᱧᱟ᱾ ᱦᱚᱸ, ᱦᱚᱸ, ᱚᱸᱰᱮ ᱜᱤᱧ ᱥᱮᱱᱚᱜᱼᱟ ᱤᱧ ᱫᱚ, ᱚᱸᱰᱮ ᱜᱤᱧ ᱥᱮᱱᱚᱜᱼᱟ᱾ ᱦᱮᱞᱳ᱾ ᱦᱚᱸ᱾ ᱪᱮᱫ ᱵᱤᱱ ᱞᱟᱹᱭ ᱠᱮᱜᱼᱟ? ᱠᱷᱮᱨᱣᱟᱲ ᱡᱩᱢᱤᱫ ᱜᱟᱶᱛᱟ ᱯᱟᱦᱴᱟ ᱠᱷᱚᱱ ᱢᱤᱴᱤᱝ ᱢᱮᱱᱟᱜᱼᱟ? ᱢᱮᱱᱠᱷᱟᱱ ᱛᱤᱥ ᱦᱚᱸ? ᱟᱪᱪᱷᱟ, ᱟᱪᱪᱷᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱹᱞᱤᱧ ᱪᱮᱫ ᱞᱮᱠᱟ ᱞᱤᱧ ᱥᱮᱴᱮᱨᱚᱜᱼᱟ, ᱚᱱᱟ ᱞᱤᱧ ᱵᱮᱵᱚᱥᱛᱷᱟᱭᱟ᱾ ᱳᱠᱮ, ᱴᱷᱤᱠ ᱜᱮᱭᱟ, ᱢᱟ ᱛᱚᱵᱮ᱾ ᱦᱚᱯᱚᱱ ᱵᱟ, ᱦᱚᱯᱚᱱ ᱵᱟ᱾ ᱦᱳᱭ? ᱦᱚᱯᱚᱱ ᱵᱟ, ᱤᱧ ᱜᱤᱧ ᱦᱮᱡ ᱞᱮᱱ ᱛᱟᱦᱮᱸᱫ᱾ ᱟᱨᱮ ᱯᱟᱞᱴᱚᱱ ᱵᱟᱹᱵᱩ, ᱟᱢ ᱫᱚ ᱚᱠᱟᱛᱮᱢ ᱦᱮᱡ ᱟᱠᱟᱱᱟ? ᱦᱚᱯᱚᱱ ᱵᱟ, ᱟᱹᱵᱤᱱ ᱴᱷᱮᱱ ᱜᱮ ᱦᱮᱡ ᱞᱮᱱ ᱛᱟᱦᱮᱸᱫ ᱦᱚᱯᱚᱱ ᱵᱟ᱾ ᱟᱨᱮ, ᱤᱧ ᱴᱷᱮᱱᱮᱢ ᱦᱮᱡ ᱟᱠᱟᱱᱟ? ᱢᱮᱱᱠᱷᱟᱱ ᱪᱮᱫ ᱪᱤᱠᱟᱹᱢ ᱦᱮᱡ ᱟᱠᱟᱱᱟ? ᱟᱨᱮ, ᱞᱟᱹᱭ ᱢᱮ, ᱡᱩᱫᱤ ᱡᱟᱦᱟᱱᱟᱜ ᱠᱟᱹᱢᱤ ᱢᱮᱱᱟᱜᱼᱟ, ᱛᱚᱵᱮ ᱩᱥᱟᱹᱨᱟ ᱞᱟᱹᱭ ᱢᱮ᱾ ᱦᱳᱭ ᱦᱚᱯᱚᱱ ᱵᱟ, ᱟᱹᱰᱤ ᱜᱟᱱ ᱠᱟᱹᱢᱤ ᱤᱫᱤ ᱠᱟᱛᱮᱧ ᱦᱮᱡ ᱟᱠᱟᱱᱟ᱾ ᱵᱟᱝ ᱦᱚᱯᱚᱱ ᱵᱟ᱾ ᱳᱦᱳ ᱵᱟᱵᱟ, ᱟᱨᱮ ᱟᱢ ᱡᱟᱦᱟᱱᱟᱜ ᱵᱟᱢ ᱞᱟᱹᱭ ᱞᱮᱠᱷᱟᱱ ᱤᱧ ᱫᱚ ᱪᱤᱠᱟᱹᱛᱤᱧ ᱵᱩᱡᱷᱟᱹᱣᱟ ᱢᱟᱥᱮ? ᱡᱟᱦᱟᱱᱟᱜ ᱞᱟᱹᱭ ᱨᱮᱱᱟᱜ ᱢᱮᱱᱟᱜᱼᱟ, ᱢᱟ ᱩᱥᱟᱹᱨᱟ ᱞᱚᱜᱚᱱ ᱞᱟᱹᱭ ᱢᱮ, ᱢᱟ ᱞᱟᱹᱭ ᱢᱮ᱾ ᱦᱚᱯᱚᱱ ᱵᱟ, ᱤᱧ 5000 ᱴᱟᱠᱟ ᱯᱩᱭᱥᱟᱹᱧ ᱫᱚᱨᱠᱟᱨᱟᱜ ᱠᱟᱱᱟ᱾ ᱪᱮᱫ ᱮᱢ ᱢᱮᱱ ᱠᱮᱜᱼᱟ? 5000 ᱴᱟᱠᱟᱢ ᱞᱟᱹᱠᱛᱤᱜ ᱠᱟᱱᱟ? ᱢᱮᱱᱠᱷᱟᱱ ᱚᱱᱟ 5000 ᱴᱟᱠᱟ ᱫᱚ ᱭᱟ, ᱪᱮᱫ ᱮᱢ ᱪᱤᱠᱟᱹᱭᱟ? ᱦᱮᱸ? ᱦᱚᱯᱚᱱ ᱵᱟ, ᱚᱲᱟᱜ ᱤᱧᱤᱡ ᱢᱟᱨᱟᱝ ᱠᱚᱲᱟ ᱜᱤᱫᱽᱨᱟᱹ ᱛᱤᱧᱮ ᱨᱩᱣᱟᱹᱜ ᱠᱟᱱᱟ᱾ ᱩᱱᱤ ᱰᱟᱠᱛᱚᱨ ᱠᱷᱟᱱᱟ ᱛᱮ ᱤᱫᱤ ᱞᱟᱹᱜᱤᱫ ᱤᱧᱟᱹᱜ ᱰᱟᱸᱰᱟ ᱨᱮ ᱢᱤᱫ ᱯᱩᱭᱥᱟᱹ ᱦᱚᱸ ᱵᱟᱹᱱᱩᱜ ᱟᱱᱟ ᱦᱚᱯᱚᱱ ᱵᱟ᱾ ᱮ ᱯᱟᱞᱴᱚᱱ ᱵᱟᱹᱵᱩ, ᱴᱟᱠᱟ ᱠᱚᱠᱚᱭᱮᱢ ᱦᱮᱡ ᱟᱠᱟᱱᱟ? ᱭᱟ, ᱱᱟᱥᱮᱱᱟᱜ ᱞᱟᱡᱟᱣ ᱵᱟᱢ ᱵᱩᱡᱷᱟᱹᱣᱮᱜᱼᱟ? ᱦᱮᱸ? ᱚᱲᱟᱜ ᱨᱮ ᱜᱤᱫᱽᱨᱟᱹ ᱛᱟᱢᱮ ᱨᱩᱣᱟᱹᱜ ᱠᱟᱱᱟ ᱟᱨ ᱟᱢ ᱫᱚ ᱴᱟᱠᱟ ᱠᱚᱠᱚᱭᱮᱢ ᱦᱮᱡ ᱟᱠᱟᱱᱟ? ᱭᱟ, ᱩᱱᱟᱹᱜ ᱫᱤᱱ ᱢᱟᱛᱚ ᱟᱹᱰᱤ ᱢᱟᱨᱟᱝ ᱢᱟᱨᱟᱝ ᱢᱚᱪᱟᱛᱮ ᱢᱟᱨᱟᱝ ᱢᱟᱨᱟᱝ ᱜᱮᱢ ᱨᱚᱲ ᱠᱟᱱ ᱛᱟᱦᱮᱸᱫ᱾ ᱱᱤᱛ 20,000 ᱴᱟᱠᱟ ᱛᱮ ᱠᱚᱞ ᱞᱮ ᱥᱟᱵᱮᱜᱼᱟ, 40,000 ᱴᱟᱠᱟ ᱛᱮ ᱠᱚᱞ ᱞᱮ ᱥᱟᱵᱮᱜᱼᱟ, ᱟᱹᱰᱤ ᱟᱹᱰᱤ ᱴᱟᱠᱟ ᱞᱮ ᱫᱚᱦᱚ ᱡᱟᱣᱨᱟ ᱟᱠᱟᱫ᱾ ᱢᱮᱱᱠᱷᱟᱱ ᱚᱠᱟᱭᱮᱱᱟ? ᱚᱠᱟᱭᱮᱱᱟ ᱟᱢᱟᱜ ᱴᱟᱠᱟ? ᱭᱟ, ᱪᱮᱫ ᱠᱷᱟᱹᱛᱤᱨᱮᱢ ᱦᱮᱡ ᱟᱠᱟᱱᱟ? ᱦᱮ ᱦᱚᱯᱚᱱ ᱵᱟ, ᱪᱮᱫ ᱞᱟᱹᱭ ᱠᱟᱛᱮᱧ ᱵᱩᱡᱷᱟᱹᱣ ᱦᱚᱪᱚ ᱢᱮᱭᱟ ᱦᱚᱯᱚᱱ ᱵᱟ? ᱫᱤᱱ ᱯᱚᱞᱚᱢᱮᱱᱟ, ᱡᱩᱜᱽ ᱵᱚᱫᱚᱞᱮᱱᱟ ᱦᱚᱯᱚᱱ ᱵᱟ᱾ ᱛᱮᱦᱮᱧ ᱱᱩᱭ ᱯᱟᱞᱴᱚᱱ ᱚᱠᱟ ᱡᱚᱱᱚᱢ ᱨᱮᱱᱟᱜ ᱱᱩᱭ ᱱᱚᱣᱟ ᱵᱷᱚᱜᱚᱵᱟᱱ ᱠᱩᱞᱟᱹᱭ ᱥᱚᱝᱠᱟᱣᱫᱮᱭᱟ ᱢᱮᱱᱛᱮ ᱱᱩᱭ ᱯᱟᱞᱴᱚᱱ ᱠᱷᱩᱫ ᱵᱟᱭ ᱵᱩᱡᱷᱟᱹᱣ ᱫᱟᱲᱮᱭᱟᱜ ᱠᱟᱱᱟ ᱦᱚᱯᱚᱱ ᱵᱟ᱾ ᱚᱸᱰᱮᱧ ᱥᱮᱱ ᱞᱮᱱᱟ, ᱢᱮᱱᱠᱷᱟᱱ ᱡᱚᱛᱚ ᱦᱚᱲ ᱱᱮᱦᱚᱨ ᱵᱤᱱᱛᱤ ᱠᱟᱛᱮ ᱡᱚᱛᱚ ᱦᱚᱲ ᱛᱮᱠᱚ ᱵᱟᱝᱟ ᱟᱹᱫᱤᱧᱟ᱾ ᱚᱱᱟᱛᱮ ᱟᱢ ᱴᱷᱮᱱᱤᱧ ᱦᱮᱡ ᱟᱠᱟᱱᱟ, ᱡᱳᱨ ᱛᱮ ᱠᱟᱛᱮᱧ ᱱᱮᱦᱚᱨᱚᱜ ᱠᱟᱱᱟ ᱦᱚᱯᱚᱱ ᱵᱟ᱾ ᱟᱹᱵᱤᱱ ᱡᱟᱦᱟᱸ ᱞᱮᱠᱟᱛᱮ ᱴᱟᱠᱟ ᱵᱤᱱ ᱤᱢᱟᱹᱧᱟ, ᱟᱨ ᱡᱩᱫᱤ ᱵᱟᱹᱵᱤᱱ ᱤᱢᱟᱹᱧᱟ ᱥᱮ, ᱤᱧᱤᱡ ᱦᱚᱯᱚᱱ ᱥᱟᱹᱨᱤ ᱥᱟᱹᱨᱤ ᱜᱚᱡ ᱩᱛᱟᱹᱨᱚᱜᱼᱟ᱾ ᱮᱭ ᱯᱟᱞᱴᱚᱱ! ᱦᱳᱭ ᱦᱚᱯᱚᱱ ᱵᱟ, ᱥᱟᱹᱨᱤ ᱥᱟᱹᱨᱤ ᱤᱧᱤᱡ ᱦᱚᱯᱚᱱ ᱜᱚᱡ ᱩᱛᱟᱹᱨᱚᱜᱼᱟ᱾ ᱟᱹᱵᱤᱱ ᱤᱭᱟᱹᱛᱮ ᱴᱟᱠᱟ ᱵᱤᱱ ᱤᱢᱟᱹᱧᱟ? ᱦᱚᱸ, ᱥᱟᱹᱨᱤ ᱥᱟᱹᱨᱤ ᱴᱟᱠᱟ ᱵᱤᱱ ᱤᱢᱟᱹᱧᱟ? ᱤᱧ ᱟᱹᱵᱤᱱᱟᱜ ᱡᱟᱸᱜᱟ ᱞᱟᱛᱟᱨ ᱨᱤᱧ ᱜᱚᱰ ᱜᱤᱰᱤ ᱠᱟᱱᱟ, ᱦᱚᱯᱚᱱ ᱵᱟ᱾ ᱮ ᱯᱟᱞᱴᱚᱱ! ᱴᱷᱤᱠ ᱜᱮᱭᱟ ᱯᱟᱞᱴᱚᱱ, ᱟᱢ ᱩᱱᱟᱹᱜ ᱡᱚᱠᱷᱚᱱᱮᱢ ᱱᱮᱦᱚᱨ ᱡᱚᱦᱟᱨᱚᱜ ᱠᱟᱱᱟ, ᱛᱚᱵᱮ ᱴᱷᱤᱠ ᱜᱮᱭᱟ, ᱴᱟᱠᱟ ᱫᱚ ᱤᱧ ᱮᱢᱚᱜᱼᱟ᱾ ᱢᱮᱱᱠᱷᱟᱱ ᱱᱤᱛᱚᱜ ᱢᱟ ᱤᱧᱟᱹᱜ ᱯᱚᱠᱮᱴ ᱨᱮᱢᱟ ᱵᱟᱹᱪᱩᱜ ᱠᱟᱱᱟ᱾ ᱴᱷᱤᱠ ᱜᱮᱭᱟ, ᱟᱢ ᱵᱟᱜᱟᱣ ᱦᱟᱛᱟᱲᱚᱜ ᱢᱮ ᱫᱩ, ᱟᱨ ᱜᱤᱫᱽᱨᱟᱹ ᱪᱮᱫ ᱞᱮᱠᱟ ᱰᱟᱠᱛᱚᱨ ᱠᱷᱟᱱᱟ ᱥᱮᱴᱮᱨᱚᱜᱼᱟ, ᱚᱱᱟ ᱦᱚᱸ ᱵᱮᱵᱚᱥᱛᱷᱟᱭ ᱢᱮ ᱫᱩ᱾ ᱤᱧ ᱴᱟᱠᱟ ᱤᱫᱤ ᱠᱟᱛᱮ ᱱᱤᱦᱟᱹᱛ ᱤᱧ ᱥᱮᱴᱮᱨᱚᱜ ᱠᱟᱱᱟ᱾ ᱪᱟᱞᱟᱜ ᱢᱮ ᱫᱩ, ᱟᱨᱮ ᱪᱟᱞᱟᱜ ᱢᱮ ᱫᱩ᱾ ᱴᱷᱤᱠ ᱢᱮᱱᱟᱜ ᱫᱚ ᱦᱚᱯᱚᱱ ᱵᱟ᱾ ᱮ ᱢᱟᱨᱟᱝ ᱵᱩᱨᱩ ᱥᱤᱨᱡᱚᱱ ᱴᱷᱟᱹᱠᱩᱨ, ᱱᱚᱣᱟ ᱫᱚ ᱪᱮᱫ ᱮᱢ ᱧᱮᱞ ᱦᱚᱪᱚᱧ ᱠᱟᱱᱟ ᱢᱟᱨᱟᱝ ᱵᱩᱨᱩ? ᱱᱩᱠᱩ ᱥᱤᱠᱷᱤᱛ ᱠᱚᱲᱟ ᱜᱮ, ᱱᱟᱦᱟᱜ ᱡᱩᱜᱽ ᱨᱮ ᱱᱩᱠᱩ ᱥᱤᱠᱷᱤᱛ ᱠᱚᱲᱟ ᱜᱮ ᱟᱢ ᱡᱟᱦᱟᱱᱟᱜ ᱵᱮᱥ ᱠᱟᱛᱷᱟᱢ ᱢᱮᱛᱟᱭ ᱠᱷᱟᱱ ᱜᱮ ᱩᱱᱠᱩ ᱫᱚ ᱵᱟᱹᱲᱤᱡ ᱜᱮᱠᱚ ᱵᱩᱡᱷᱟᱹᱣᱟ, ᱦᱤᱨᱠᱟᱹ ᱜᱮᱠᱚ ᱵᱩᱡᱷᱟᱹᱣᱟ᱾ ᱢᱮᱱᱠᱷᱟᱱ ᱱᱤᱛᱚᱜ ᱴᱷᱤᱠ ᱜᱮᱭᱟ, ᱴᱷᱤᱠ ᱜᱮᱭᱟ᱾ ᱯᱟᱞᱴᱚᱱ, ᱡᱚᱛᱚ ᱩᱱᱟᱹᱜ ᱠᱟᱛᱮᱢ ᱢᱮᱱ ᱠᱟᱣᱫᱤᱧᱟ, ᱛᱚᱵᱮ ᱴᱟᱠᱟ ᱤᱫᱤ ᱠᱟᱛᱮ ᱤᱧ ᱫᱚ ᱩᱥᱟᱹᱨᱟ ᱟᱠᱚ ᱚᱲᱟᱜ ᱜᱤᱧ ᱪᱟᱞᱟᱣ ᱞᱮᱱ ᱜᱮ᱾ ᱦᱳᱭ, ᱦᱳᱭ, ᱟᱠᱚ ᱚᱲᱟᱜ ᱜᱤᱧ ᱪᱟᱞᱟᱣ ᱞᱮᱱ ᱜᱮ᱾ ᱵᱟᱹᱵᱩ, ᱱᱤᱛᱚᱜ ᱫᱚ ᱚᱠᱟ ᱞᱮᱠᱟᱢ ᱵᱩᱡᱷᱟᱹᱣᱮᱫᱼᱟ ᱵᱟ? ᱟᱨ ᱩᱞᱟᱹ ᱥᱟᱱᱟᱧ ᱠᱟᱱᱟ᱾ ᱵᱟᱹᱧ ᱠᱟᱱᱟ᱾ ᱮ ᱵᱟᱵᱟ, ᱵᱮᱥ ᱜᱚᱫᱚᱜ ᱟᱢ ᱱᱟᱦᱟᱜ᱾ ᱟᱢ ᱵᱟᱵᱟᱭ ᱪᱟᱞᱟᱣ ᱠᱟᱱᱟ ᱴᱟᱠᱟ ᱯᱩᱭᱥᱟᱹ ᱟᱹᱜᱩᱭᱟ᱾ ᱟᱹᱜᱩ ᱞᱮᱠᱷᱟᱱ ᱥᱮ ᱟᱵᱚ ᱫᱚ ᱢᱟᱨᱟᱝ ᱰᱟᱠᱛᱚᱨ ᱠᱷᱟᱱᱟ ᱵᱚᱱ ᱪᱟᱞᱟᱜᱼᱟ᱾ ᱟᱨ ᱩᱱ ᱫᱚ ᱟᱫᱚ ᱟᱢ ᱫᱚ ᱨᱟᱱ ᱠᱚ ᱞᱟᱜᱟᱣ ᱢᱮᱭᱟ, ᱟᱢ ᱫᱚ ᱯᱩᱨᱟᱹᱯᱩᱨᱤᱢ ᱯᱷᱟᱨᱪᱟ ᱩᱛᱟᱹᱨᱚᱜᱼᱟ᱾ ᱫᱮᱞᱟ, ᱟᱢ ᱯᱩᱨᱟᱹ ᱵᱚᱦᱚᱜ ᱦᱟᱹᱥᱩᱭᱮᱫ ᱢᱮᱭᱟ, ᱤᱧᱤᱧ ᱤᱥᱠᱤᱨ ᱢᱮᱭᱟ᱾ ᱮ, ᱵᱟᱵᱟ ᱟᱭᱳ, ᱵᱟᱵᱟ ᱟᱭᱳ᱾ ᱮ ᱵᱟᱹᱵᱩ ᱟᱭᱳ, ᱤᱭᱟᱹ ᱢᱟ, ᱦᱚᱯᱚᱱ ᱵᱟ ᱴᱟᱠᱟ ᱟᱹᱜᱩ ᱠᱟᱛᱮ ᱦᱤᱡᱩᱜ ᱠᱟᱱᱟᱭ᱾ ᱢᱟ ᱟᱢ ᱫᱚ ᱩᱥᱟᱹᱨᱟ ᱞᱩᱜᱽᱲᱤ ᱞᱟᱯᱚ ᱠᱚ ᱧᱟᱢ ᱢᱮ, ᱟᱨ ᱜᱟᱹᱰᱤ ᱠᱚ ᱦᱚᱯᱚᱱ ᱵᱟ ᱦᱮᱡ ᱞᱮᱱ ᱜᱮ ᱯᱷᱳᱱ ᱦᱚᱪᱚᱭᱮᱭᱟ᱾ ᱟᱨ ᱩᱥᱟᱹᱨᱟ ᱫᱷᱟᱨᱟ ᱟᱵᱚ ᱫᱚ ᱵᱟᱹᱨᱯᱟᱫᱟ ᱢᱟᱨᱟᱝ ᱰᱟᱠᱛᱚᱨ ᱠᱷᱟᱱᱟ ᱵᱚᱱ ᱪᱟᱞᱟᱜᱼᱟ᱾ ᱮ ᱵᱟᱹᱵᱩ ᱟᱭᱳ, ᱵᱟᱹᱵᱩ ᱟᱭᱳ᱾ ᱵᱟᱹᱵᱩ ᱟᱭᱳ᱾ ᱮ ᱵᱟᱹᱵᱩ, ᱦᱚᱸ᱾ ᱯᱚᱭᱥᱟᱢ ᱧᱟᱢ ᱠᱮᱜᱼᱟ? ᱦᱳᱭ, ᱯᱩᱭᱥᱟᱹ ᱠᱚᱫᱚ ᱡᱚᱛᱚᱧ ᱧᱟᱢ ᱪᱟᱵᱟ ᱟᱠᱟᱫᱼᱟ᱾ ᱩᱱᱤ ᱟᱵᱚ ᱟᱹᱛᱩ ᱢᱟᱥᱴᱟᱨ ᱦᱚᱯᱚᱱ ᱵᱟ, ᱩᱱᱤ ᱴᱷᱮᱱᱤᱧ ᱪᱟᱞᱟᱣ ᱞᱮᱱᱟ᱾ ᱩᱱᱤ ᱢᱮᱛᱟᱹᱧ ᱠᱟᱱᱟ, "ᱫᱩ, ᱞᱩᱜᱽᱲᱤ ᱞᱟᱯᱚ ᱠᱚ ᱥᱚᱡᱽ ᱢᱮ, ᱟᱨ ᱚᱠᱛᱚ ᱵᱟᱝ ᱵᱤᱞᱚᱢ ᱠᱟᱛᱮ ᱟᱢᱤᱡ ᱦᱚᱯᱚᱱ ᱡᱟᱦᱟᱱᱟᱜ ᱮᱴᱠᱮᱴᱚᱬᱮ ᱢᱟᱲᱟᱝ ᱨᱮ ᱵᱟᱹᱨᱯᱟᱫᱟ ᱰᱟᱠᱛᱚᱨ ᱠᱷᱟᱱᱟ ᱛᱮ ᱤᱫᱤ ᱥᱮᱴᱮᱨ ᱮᱢ᱾" ᱛᱚᱵᱮ ᱴᱷᱤᱠ ᱜᱮᱭᱟ, ᱤᱧ ᱩᱥᱟᱹᱨᱟ ᱪᱟᱞᱟᱣ ᱠᱟᱛᱮ ᱚᱱᱟ ᱞᱩᱜᱽᱲᱤ ᱠᱚ ᱞᱟᱯᱚ ᱠᱚᱧ ᱥᱟᱢᱵᱟᱣ ᱜᱚᱫ ᱛᱮ ᱟᱨ ᱴᱤᱯᱤᱱ ᱨᱮ ᱠᱟᱹᱴᱤᱡ ᱫᱟᱠᱟᱧ ᱥᱟᱢᱵᱟᱣ ᱟᱵᱚᱱᱟ᱾ ᱦᱮᱸ ᱥᱮ? ᱱᱟᱭ ᱵᱟᱹᱵᱩ ᱦᱮᱡ᱾ ᱦᱚᱸ, ᱦᱚᱸ, ᱦᱚᱸ᱾ ᱮ ᱵᱟᱹᱵᱩ, ᱵᱟᱹᱵᱩ᱾ ᱮ ᱢᱟᱨᱟᱝ ᱵᱟᱹᱵᱩ, ᱢᱟᱨᱟᱝ ᱵᱟᱹᱵᱩ, ᱢᱟᱨᱟᱝ ᱵᱟᱹᱵᱩ! ᱮ ᱢᱟᱨᱟᱝ ᱵᱟᱹᱵᱩ! ᱮ ᱢᱟᱨᱟᱝ ᱵᱟᱹᱵᱩ! ᱮ ᱢᱟᱨᱟᱝ ᱵᱟᱹᱵᱩ! ᱮ ᱢᱟᱨᱟᱝ ᱵᱟᱹᱵᱩ! ᱵᱟᱹᱵᱩ ᱯᱟᱨᱟ, ᱰᱟᱠᱛᱚᱨ ᱠᱷᱟᱱᱟ ᱵᱚᱱ ᱤᱫᱤᱭᱮᱭᱟ᱾ ᱢᱮᱱᱠᱷᱟᱱ ᱜᱟᱹᱰᱤ ᱩᱠᱩᱨᱤᱡ? ᱯᱟᱞᱴᱟᱱ ᱵᱟᱹᱵᱩ, ᱟᱨᱮ ᱪᱮᱫ ᱪᱤᱠᱟᱹ ᱠᱟᱱᱟ? ᱦᱮ ᱵᱟᱵᱟ, ᱟᱵᱚ ᱫᱚ ᱟᱫᱚ ᱰᱟᱠᱛᱚᱨ ᱠᱷᱟᱱᱟ ᱛᱮᱫᱚ ᱵᱟᱵᱚᱱ ᱥᱮᱱᱚᱜᱼᱟ ᱦᱚᱯᱚᱱ ᱵᱟ᱾ ᱦᱳᱭ ᱦᱚᱯᱚᱱ ᱵᱟ᱾ ᱰᱟᱠᱛᱚᱨ ᱠᱷᱟᱱᱟ ᱫᱚ ᱵᱟᱵᱚᱱ ᱪᱟᱞᱟᱜᱼᱟ? ᱢᱮᱱᱠᱷᱟᱱ ᱪᱮᱫᱟᱜ? ᱪᱮᱫ ᱠᱷᱟᱹᱛᱤᱨ? ᱩᱱᱤ ᱢᱟᱨᱟᱝ ᱵᱟᱹᱵᱩ ᱫᱚ ᱥᱚᱫᱟᱭ ᱫᱤᱱ ᱞᱟᱹᱜᱤᱫ ᱮ ᱡᱟᱹᱯᱤᱫ ᱥᱟᱹᱨᱤ ᱠᱟᱜ᱾ ᱮ ᱯᱟᱞᱴᱚᱱ! ᱦᱮᱸ, ᱱᱚᱣᱟ ᱠᱚᱫᱚ ᱪᱮᱫ ᱪᱤᱠᱟᱹᱭᱮᱱᱟ ᱭᱟ ᱯᱟᱞᱴᱚᱱ? ᱱᱚᱣᱟ ᱠᱚᱫᱚ ᱪᱮᱫ ᱪᱤᱠᱟᱹᱭᱮᱱᱟ? ᱫᱤᱱᱟᱹᱢ ᱦᱤᱞᱳᱜ ᱚᱱᱟ ᱢᱤᱫᱴᱟᱝ ᱠᱟᱛᱷᱟ ᱜᱮ ᱞᱟᱹᱭ ᱟᱠᱟᱫ ᱢᱮᱭᱟ᱾ ᱚᱱᱟ ᱢᱤᱫᱴᱟᱝ ᱠᱟᱛᱷᱟ ᱜᱮ ᱞᱟᱹᱭ ᱟᱠᱟᱫ ᱢᱮᱭᱟ᱾ ᱮᱱᱮᱡ ᱥᱮᱨᱮᱧ ᱫᱚ ᱵᱟᱹᱜᱤ ᱢᱮ᱾ ᱦᱟᱺᱰᱤ ᱯᱟᱹᱣᱨᱟᱹ ᱧᱩ ᱫᱚ ᱵᱟᱹᱜᱤ ᱢᱮ᱾ ᱢᱮᱱᱠᱷᱟᱱ ᱤᱧᱟᱹᱜ ᱠᱟᱛᱷᱟ ᱫᱤᱱᱟᱹᱢ ᱦᱤᱞᱳᱜ ᱜᱮ, ᱫᱤᱱᱟᱹᱢ ᱦᱤᱞᱳᱜ ᱜᱮ ᱦᱤᱨᱠᱟᱹ ᱞᱮᱠᱟ ᱜᱮᱢ ᱵᱩᱡᱷᱟᱹᱣ᱾ ᱢᱮᱱᱠᱷᱟᱱ ᱱᱤᱛᱚᱜ ᱪᱮᱫ ᱪᱤᱠᱟᱹᱭᱮᱱᱟ ᱭᱟ? ᱱᱤᱛᱚᱜ ᱪᱮᱫ ᱪᱤᱠᱟᱹᱭᱮᱱᱟ? ᱦᱮ ᱢᱟᱨᱟᱝ ᱵᱩᱨᱩ ᱥᱤᱨᱡᱚᱱ ᱴᱷᱟᱹᱠᱩᱨ, ᱪᱮᱫᱟᱜ? ᱟᱨ ᱪᱮᱫ ᱠᱷᱟᱹᱛᱤᱨ? ᱪᱮᱫ ᱠᱷᱟᱹᱛᱤᱨ ᱢᱟᱹᱱᱢᱤ? ᱵᱟᱝ ᱫᱚ ᱫᱤᱥᱚᱢ ᱠᱷᱟᱹᱛᱤᱨ, ᱵᱟᱝ ᱫᱚ ᱱᱚᱣᱟ ᱥᱟᱶᱛᱟ ᱠᱷᱟᱹᱛᱤᱨ, ᱵᱟᱝ ᱫᱚ ᱟᱢ ᱠᱷᱟᱹᱛᱤᱨ᱾ ᱮᱱᱠᱷᱟᱱ ᱪᱮᱫᱟᱜ ᱟᱨ ᱪᱮᱫ ᱠᱷᱟᱹᱛᱤᱨ ᱟᱢ ᱫᱚᱢ ᱥᱟᱡᱟᱣᱮᱱᱟ ᱟᱥᱮᱱ ᱜᱟᱹᱭ? ᱵᱟᱝ ᱫᱚ ᱡᱟᱹᱛᱤ ᱞᱟᱹᱜᱤᱫ, ᱵᱟᱝ ᱫᱚ ᱥᱟᱶᱛᱟ ᱞᱟᱹᱜᱤᱫ, ᱵᱟᱝ ᱫᱚ ᱫᱤᱥᱚᱢ ᱞᱟᱹᱜᱤᱫ, ᱵᱟᱝ ᱫᱚ ᱢᱟᱹᱱᱢᱤ ᱞᱟᱹᱜᱤᱫ᱾ ᱵᱟᱝ ᱫᱚ ᱡᱟᱹᱛᱤ ᱞᱟᱹᱜᱤᱫ, ᱵᱟᱝ ᱫᱚ ᱥᱟᱶᱛᱟ ᱞᱟᱹᱜᱤᱫ, ᱵᱟᱝ ᱫᱚ ᱫᱤᱥᱚᱢ ᱞᱟᱹᱜᱤᱫ, ᱵᱟᱝ ᱫᱚ ᱢᱟᱹᱱᱢᱤ ᱞᱟᱹᱜᱤᱫ᱾ ᱪᱮᱫᱟᱜ ᱪᱮᱫ ᱠᱷᱟᱹᱛᱤᱨ ᱥᱟᱶᱛᱟ ᱩᱰᱟᱹᱞ ᱰᱚᱵᱚᱞ? ᱪᱮᱫᱟᱜ ᱪᱮᱫ ᱠᱷᱟᱹᱛᱤᱨ ᱥᱟᱶᱛᱟ ᱩᱰᱟᱹᱞ ᱰᱚᱵᱚᱞ? ᱢᱟᱹᱱᱢᱤ ᱥᱟᱡᱟᱣᱮᱱᱟᱭ ᱟᱥᱮᱱ ᱜᱟᱹᱲᱤ᱾ ᱟᱥᱮᱱ ᱜᱟᱹᱲᱤ, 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 ᱟᱥᱮᱱ ᱜᱟᱹᱲᱤ᱾ ᱱᱚᱰᱮ ᱜᱮᱞᱮ ᱢᱩᱪᱟᱹᱫ ᱠᱮᱜᱼᱟ ᱟᱞᱮᱭᱟᱜ ᱠᱷᱟᱴᱚ ᱜᱟᱭᱟᱱ ᱯᱚᱛᱚᱵ᱾ ᱯᱚᱛᱚᱵ ᱛᱟᱦᱮᱸ ᱠᱟᱱᱟ ᱟᱥᱮᱱ ᱜᱟᱹᱲᱤ᱾ ᱥᱟᱯᱲᱟᱣ ᱞᱮᱫᱼᱟ ᱞᱮ ᱟᱞᱮ ᱜᱮ ᱞᱩᱠᱷᱤ ᱨᱟᱱᱤ ᱜᱟᱭᱟᱱ ᱜᱟᱶᱛᱟ, ᱨᱚᱢᱚᱡᱽ ᱟᱸᱜᱟᱨ ᱜᱟᱹᱰᱭᱟᱹ, ᱵᱮᱛᱱᱩᱴᱤ᱾ ᱢᱟ ᱛᱚᱵᱮ, ᱢᱩᱪᱟᱹᱫ ᱨᱮ ᱥᱟᱱᱟᱢ ᱡᱟᱛᱨᱟ ᱧᱮᱞ ᱵᱚᱭᱦᱟ ᱢᱤᱥᱤ ᱠᱚ, ᱟᱞᱮ ᱞᱩᱠᱷᱤ ᱨᱟᱱᱤ ᱜᱟᱭᱟᱱ ᱜᱟᱶᱛᱟ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱢᱟ ᱱᱤᱛᱚᱜ ᱵᱚᱞᱚ ᱦᱤᱡᱩᱜ ᱥᱤᱨᱡᱚᱱ ᱟᱭᱳ ᱜᱟᱭᱟᱱ ᱥᱮᱢᱞᱮᱫ ᱯᱚᱦᱟᱞ ᱯᱚᱥᱩᱫᱟ᱾ ᱥᱤᱨᱡᱚᱱ ᱟᱭᱳ ᱜᱟᱭᱟᱱ ᱥᱮᱢᱞᱮᱫ ᱯᱚᱦᱟᱞ ᱯᱚᱥᱩᱫᱟ᱾ ᱟᱹᱵᱤᱱᱟᱜ ᱥᱚᱨᱮᱥ ᱥᱟᱯᱲᱟᱣ ᱟᱢᱟᱜ ᱟᱫᱷᱟ, ᱤᱧᱟᱜ ᱟᱫᱷᱟ᱾ ᱥᱤᱨᱡᱚᱱ ᱟᱭᱳ ᱜᱟᱭᱟᱱ ᱥᱮᱢᱞᱮᱫ ᱯᱚᱦᱟᱞ ᱯᱚᱥᱩᱫᱟ᱾ ᱢᱟ, ᱵᱟᱹᱭ ᱵᱟᱹᱭ ᱛᱮ ᱵᱚᱞᱚ ᱦᱤᱡᱩᱜ ᱵᱤᱱ ᱱᱚᱣᱟ ᱪᱷᱟᱢᱰᱟ ᱞᱟᱛᱟᱨ ᱥᱮᱱ ᱛᱮ᱾ ᱟᱹᱵᱤᱱᱟᱜ ᱱᱮᱥᱟᱜ ᱥᱚᱨᱮᱥ ᱥᱟᱯᱲᱟᱣ ᱜᱟᱭᱟᱱ ᱯᱩᱛᱷᱤ ᱟᱢᱟᱜ ᱟᱫᱷᱟ, ᱤᱧᱟᱜ ᱟᱫᱷᱟ᱾ ᱟᱢᱟᱜ ᱟᱫᱷᱟ, ᱤᱧᱟᱜ ᱟᱫᱷᱟ᱾ ᱵᱟᱝᱜᱮ᱾ ᱪᱮᱫᱟᱜ ᱤᱧ ᱟᱹᱲᱤᱥᱚᱜᱼᱟ? ᱵᱟᱵᱚ ᱟᱹᱲᱤᱥᱚᱜᱼᱟ᱾ ᱦᱚᱸ᱾ Hello, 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 hello.